ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱪᱟᱸᱫᱚ ᱨᱮᱱᱟᱜ ᱫᱚᱥᱟᱨ ᱟᱨ ᱯᱩᱱᱟᱜ ᱧᱩᱦᱩᱢ ᱢᱟᱦᱟ ᱫᱚ ᱠᱟᱱᱟ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱚᱱᱟᱛᱮ ᱱᱤᱛᱚᱜ ᱫᱚ ᱟᱸᱡᱚᱢ ᱛᱟᱵᱚᱱ ᱯᱮ ᱜᱟᱭᱟᱱ ᱠᱟᱹᱥᱟᱹᱭ ᱠᱩᱢᱟᱨᱤ᱾ ᱚᱞ ᱟᱠᱟᱫᱟᱭ ᱦᱤᱨᱟᱞᱟᱞ ᱥᱚᱨᱮᱱ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱠᱟᱹᱥᱟᱹᱭ ᱠᱩᱢᱟᱨᱤ᱾ ᱚᱠᱚᱭᱟᱜ ᱠᱤᱝᱜᱤᱨᱤ ᱵᱟᱱᱟᱢ ᱥᱟᱰᱮ ᱠᱟᱱᱟ? ᱦᱟᱯᱮ ᱥᱮ, ᱜᱟᱹᱰᱤ ᱛᱤᱸᱜᱩ ᱠᱟᱛᱮᱧ ᱧᱮᱞ ᱞᱮᱜᱮ᱾ ᱚᱠᱚᱭ ᱨᱮᱛᱟ ᱮᱫᱟ? ᱨᱮᱛᱟ ᱮᱫᱟᱭ ᱢᱚᱡᱽ, ᱠᱚᱴᱟᱵ ᱮᱫᱟᱭ ᱵᱟᱹᱲᱤᱡ᱾ ᱪᱮᱦᱨᱟ ᱧᱚᱜ ᱫᱚ ᱵᱟᱝ ᱟᱸᱡᱚᱢᱚᱜ ᱠᱟᱱᱟ᱾ ᱧᱮᱞ ᱟᱹᱜᱩ ᱞᱮᱜᱤᱧ᱾ ᱦᱟᱹᱱᱤ ᱛᱚᱨᱟ ᱜᱟᱰᱟ ᱫᱷᱟᱨᱮ ᱫᱷᱤᱨᱤ ᱪᱟᱹᱴᱟᱹᱱᱤ ᱨᱮ ᱫᱩᱲᱩᱵ ᱠᱟᱛᱮ ᱨᱮᱛᱟ ᱮᱫᱟ᱾ ᱮ ᱵᱚᱭᱦᱟ, ᱠᱚᱴᱟᱵ ᱵᱟᱝ ᱡᱩᱛᱩᱜ ᱠᱟᱱ ᱛᱟᱢ ᱫᱚ᱾ ᱚᱠᱚᱭ? ᱚᱠᱚᱭ ᱫᱚ ᱵᱚᱭᱦᱟ ᱵᱚᱭᱦᱟ ᱠᱟᱛᱮ ᱦᱤᱡᱩᱜ ᱠᱟᱱᱟ? ᱱᱟᱯᱟᱭ ᱱᱟᱯᱟᱭ ᱡᱟᱢᱟ ᱯᱮᱱᱴ ᱠᱚ ᱛᱟᱭ, ᱟᱨᱚ ᱢᱮᱫᱦᱟ ᱨᱮ ᱪᱚᱥᱢᱟ᱾ ᱩᱱᱤ ᱫᱚ ᱪᱟᱜ ᱮ ᱦᱤᱡᱩᱜ ᱠᱟᱱᱟ ᱤᱧ ᱥᱮᱫ ᱫᱚ? ᱮᱭ ᱵᱚᱭᱦᱟ, ᱟᱢ ᱜᱮ ᱵᱟᱱᱟᱢᱮᱢ ᱨᱮᱛᱟ ᱮᱫᱟ? ᱦᱮᱸ, ᱤᱧ ᱜᱮ᱾ ᱦᱮᱸ, ᱠᱚᱴᱟᱵ ᱵᱟᱝ ᱮᱢ ᱜᱟᱱᱮᱫ ᱫᱚ᱾ ᱩᱠᱩᱨ, ᱫᱮᱱ ᱥᱮ, ᱤᱧ ᱯᱟᱨᱤᱧ ᱧᱮᱞ ᱞᱮᱜᱮ᱾ ᱤᱧ ᱦᱚᱸ ᱥᱮᱫᱟᱭ ᱵᱟᱝ, ᱟᱢ ᱞᱮᱠᱟᱱ ᱩᱢᱮᱨ ᱨᱮ ᱵᱟᱱᱟᱢ ᱫᱚᱢᱮᱧ ᱨᱮᱛᱟᱭᱮᱫ ᱛᱟᱦᱮᱸᱫ᱾ ᱵᱟᱱᱟᱢ ᱫᱚ ᱫᱚᱢᱮᱧ ᱠᱩᱥᱤᱭᱟᱜᱼᱟ᱾ ᱩᱠᱩᱨ, ᱫᱮᱱ, ᱠᱟᱹᱴᱤᱡ ᱤᱧ ᱨᱮᱛᱟ ᱞᱮᱜᱮ᱾ ᱵᱟᱝ, ᱤᱧ ᱫᱚ ᱵᱟᱹᱧ ᱮᱢᱟᱢᱟ᱾ ᱪᱮᱫᱟᱜ? ᱪᱤᱠᱟᱹᱣ ᱠᱟᱱ ᱛᱮ? ᱢᱤᱫ ᱫᱷᱟᱣ ᱤᱧ ᱠᱚᱴᱟᱵ ᱞᱮᱜᱟᱣᱟᱜ ᱜᱮᱥᱮ, ᱯᱟᱹᱦᱤᱞ ᱞᱮᱠᱟ ᱛᱤ ᱠᱚ ᱵᱚᱥ ᱢᱮᱱᱟᱜ ᱛᱤᱧᱟᱹ ᱥᱮ ᱵᱟᱝ, ᱚᱱᱟᱧ ᱧᱮᱞ ᱠᱮᱭᱟ᱾ ᱵᱟᱝᱟ, ᱤᱧ ᱫᱚ ᱵᱟᱹᱧ ᱮᱢᱟ ᱠᱚᱣᱟ᱾ ᱦᱮᱸ? ᱚᱱᱠᱟ ᱫᱚ ᱵᱟᱠᱚ ᱞᱟᱹᱭᱟ᱾ ᱟᱢᱟᱜ ᱠᱤᱸᱫᱽᱨᱤ ᱵᱟᱱᱟᱢ ᱨᱮᱛᱟ ᱟᱸᱡᱚᱢ ᱛᱮ ᱰᱟᱦᱟᱨ ᱫᱷᱟᱨᱮ ᱠᱷᱚᱱ ᱟᱢ ᱴᱷᱮᱱᱤᱧ ᱥᱮᱴᱮᱨᱮᱱᱟ ᱟᱨ ᱟᱢ ᱫᱚ ᱵᱟᱢ ᱤᱢᱟᱹᱧᱟ? ᱩᱱᱟᱹᱜ ᱠᱟᱛᱮ ᱡᱚᱠᱷᱚᱱᱮᱢ ᱞᱟᱹᱭᱮᱫᱼᱟ, ᱱᱟᱜᱼᱟᱭ, ᱫᱷᱤᱨᱤ ᱪᱮᱛᱟᱱ ᱨᱤᱧ ᱫᱚᱦᱚᱣᱟᱢ ᱠᱟᱱᱟ, ᱥᱟᱵ ᱢᱮ᱾ ᱛᱤ ᱛᱤ ᱮᱯᱮᱢ ᱪᱟᱯᱟᱞ ᱫᱚ ᱵᱟᱝ ᱜᱟᱱᱚᱜᱼᱟ ᱥᱮ ᱪᱮᱛᱟ? ᱵᱟᱝᱟ᱾ ᱦᱮᱸ, ᱡᱚᱠᱷᱚᱱ ᱵᱟᱝ ᱜᱟᱱᱚᱜ ᱛᱟᱢᱟ, ᱩᱱᱫᱚ ᱚᱱᱟ ᱫᱷᱤᱨᱤ ᱨᱮᱜᱮ ᱫᱚᱦᱚᱭ ᱢᱮ᱾ ᱟᱪᱪᱷᱟ ᱵᱚᱭᱦᱟ, ᱟᱢᱟᱜ ᱛᱤ ᱠᱟᱹᱴᱩᱵ ᱠᱚ ᱚᱠᱟ ᱞᱮᱠᱟ ᱧᱮᱞᱚᱜ ᱠᱟᱱᱟ? ᱢᱩᱸᱰᱨᱩᱡ ᱟᱡᱟᱨ ᱧᱟᱢᱮᱫ ᱢᱮᱭᱟ ᱥᱮ ᱪᱮᱛᱟ? ᱦᱳᱭ, ᱚᱱᱟᱜᱮ᱾ ᱟᱞᱮ ᱟᱛᱳ ᱦᱚᱲ ᱠᱚ ᱞᱟᱹᱭᱫᱟ ᱵᱟᱝᱢᱟ ᱤᱧ ᱥᱟᱶ ᱛᱤ ᱛᱤ ᱮᱯᱮᱢ ᱪᱟᱯᱟᱞ ᱞᱮᱱᱠᱷᱟᱱ ᱥᱮ ᱜᱷᱮᱥᱟ ᱜᱷᱮᱥᱤ ᱞᱮᱱᱠᱷᱟᱱ ᱢᱩᱸᱰᱨᱩᱡ ᱟᱡᱟᱨ ᱩᱪᱟᱹᱲᱚᱜᱼᱟ, ᱚᱱᱟᱛᱮ᱾ ᱫᱷᱩᱨ, ᱟᱯᱮ ᱟᱛᱳ ᱦᱚᱲ ᱫᱚ ᱵᱟᱝ ᱠᱚ ᱵᱟᱰᱟᱭᱟ᱾ ᱡᱚᱴᱮᱫ ᱥᱟᱶᱛᱮ ᱩᱪᱟᱹᱲᱚᱜᱼᱟ, ᱱᱚᱣᱟ ᱫᱚ ᱮᱠᱟᱞ ᱯᱟᱹᱛᱭᱟᱹᱣ ᱵᱟᱹᱱᱩᱜ ᱛᱤᱧᱟᱹ᱾ ᱥᱚᱢᱚᱭ ᱢᱚᱛᱚ ᱨᱟᱱ ᱢᱩᱨᱜᱟᱹᱱ ᱡᱚᱢ ᱞᱮᱠᱷᱟᱱ ᱱᱚᱣᱟ ᱟᱡᱟᱨ ᱫᱚ ᱵᱮᱥ ᱩᱛᱟᱹᱨᱚᱜᱼᱟ᱾ ᱵᱮᱥᱚᱜᱼᱟ? ᱦᱮᱸ, ᱵᱮᱥᱚᱜᱼᱟ᱾ ᱤᱧ ᱛᱚ ᱢᱤᱫᱴᱟᱝ ᱰᱟᱠᱛᱟᱨ᱾ ᱟᱢ ᱫᱚ ᱰᱟᱠᱛᱟᱨ? ᱦᱮᱸ, ᱰᱟᱠᱛᱟᱨ᱾ ᱱᱚᱣᱟ ᱟᱡᱟᱨ ᱱᱤᱭᱮ ᱤᱧ ᱠᱤ ᱵᱟᱹᱧ ᱵᱟᱰᱟᱭᱟ? ᱥᱟᱱᱟᱢᱟᱜ ᱤᱧ ᱵᱟᱰᱟᱭᱟ᱾ ᱚᱠᱟ ᱞᱮᱠᱟ ᱠᱟᱛᱮ ᱛᱟᱦᱮᱱ ᱦᱩᱭᱩᱜᱼᱟ, ᱚᱠᱟ ᱞᱮᱠᱟ ᱠᱟᱛᱮ ᱨᱟᱱ ᱢᱩᱨᱜᱟᱹᱱ ᱡᱚᱢ ᱦᱩᱭᱩᱜᱼᱟ, ᱥᱟᱱᱟᱢᱟᱜ ᱤᱧ ᱵᱟᱰᱟᱭᱟ᱾ ᱟᱪᱪᱷᱟ ᱵᱚᱭᱦᱟ, ᱟᱢᱟᱜ ᱧᱩᱛᱩᱢ ᱛᱟᱢ ᱫᱚ ᱪᱮᱫ? ᱤᱧᱟᱹᱜ ᱧᱩᱛᱩᱢ ᱫᱚ ᱠᱟᱹᱥᱟᱹᱭ ᱢᱟᱱᱰᱤ᱾ ᱚ, ᱠᱟᱹᱥᱟᱹᱭ ᱢᱟᱱᱰᱤ᱾ ᱟᱨ ᱟᱹᱛᱩ ᱫᱚ? ᱰᱮᱝᱠᱟ ᱵᱩᱨᱩ᱾ ᱟᱪᱪᱷᱟ᱾ ᱵᱟᱰᱟᱭᱟᱢ ᱰᱟᱠᱛᱟᱨ ᱵᱟᱹᱵᱩ, ᱱᱚᱣᱟ ᱢᱩᱸᱰᱨᱩᱡ ᱟᱡᱟᱨ ᱦᱚᱛᱮᱡ ᱛᱮ ᱟᱛᱳ ᱠᱷᱚᱱ ᱠᱚ ᱞᱟᱜᱟ ᱧᱤᱨ ᱟᱠᱟᱫᱤᱧᱟᱹ᱾ ᱞᱟᱜᱟ ᱧᱤᱨ ᱟᱠᱟᱫ ᱢᱮᱭᱟ ᱠᱚ? ᱛᱟᱦᱮᱱᱟᱢ ᱚᱠᱟᱨᱮ? ᱦᱟᱱᱮ ᱧᱮᱞᱚᱜ ᱠᱟᱱ ᱜᱟᱰᱟ ᱰᱷᱤᱯ ᱨᱮ ᱢᱤᱫᱴᱟᱝ ᱠᱩᱲᱤᱭᱟᱹ, ᱚᱱᱟ ᱠᱩᱲᱤᱭᱟᱹ ᱨᱮ᱾ ᱟᱨ ᱡᱚᱢ ᱧᱩ ᱠᱚᱫᱚ? ᱚᱲᱟᱜ ᱠᱷᱚᱱ ᱠᱚ ᱟᱹᱜᱩ ᱦᱚᱴᱚᱣᱟᱹᱧᱟᱹ᱾ ᱚᱲᱟᱜ ᱨᱮᱫᱚ ᱚᱠᱚᱭ ᱠᱚ ᱢᱮᱱᱟᱜ ᱠᱚ ᱛᱟᱢᱟ? ᱥᱟᱱᱟᱢ ᱠᱚᱜᱮ ᱢᱮᱱᱟᱜ ᱠᱚᱛᱤᱧᱟ ᱰᱟᱠᱛᱟᱨ ᱵᱟᱹᱵᱩ᱾ ᱜᱚᱜᱚ, ᱵᱟᱵᱟ, ᱵᱚᱭᱦᱟ ᱵᱩᱦᱤᱱ ᱥᱟᱱᱟᱢ ᱠᱚᱜᱮ ᱢᱮᱱᱟᱜ ᱠᱚᱣᱟ᱾ ᱟᱢᱨᱮᱱ ᱟᱭᱩ ᱵᱟᱵᱟ ᱟᱪᱪᱷᱟ ᱢᱟᱹᱱᱢᱤ ᱛᱚ, ᱛᱟᱞᱟ ᱴᱟᱺᱰᱤ ᱨᱮᱠᱤᱱ ᱩᱰᱩᱠ ᱥᱟᱦᱟ ᱟᱠᱟᱫ ᱢᱮᱭᱟ᱾ ᱩᱱᱠᱤᱱᱟᱜ ᱫᱳᱥ ᱫᱚ ᱵᱟᱹᱱᱩᱜᱼᱟ ᱰᱟᱠᱛᱟᱨ ᱵᱟᱹᱵᱩ᱾ ᱟᱛᱳ ᱢᱟᱹᱡᱷᱤ ᱯᱟᱨᱜᱟᱱᱟ ᱠᱚᱣᱟᱜ ᱥᱟᱥᱟᱴ᱾ ᱤᱧ ᱡᱩᱫᱤ ᱟᱛᱳ ᱠᱷᱚᱱ ᱵᱟᱝᱠᱤᱱ ᱩᱰᱩᱠ ᱥᱟᱦᱟᱧᱟ, ᱛᱚᱵᱮ ᱠᱷᱟᱱ ᱥᱟᱱᱟᱢ ᱟᱛᱳ ᱦᱚᱲ ᱟᱞᱮ ᱥᱟᱶ ᱨᱚᱲ ᱞᱟᱸᱫᱟ, ᱮᱯᱮᱢ ᱪᱟᱯᱟᱞ ᱠᱚ ᱵᱟᱹᱜᱤᱭᱮᱫᱟ᱾ ᱮᱢᱚᱱ ᱪᱮᱫ ᱟᱛᱳ ᱠᱷᱚᱱ ᱦᱚᱸᱠᱚ ᱵᱷᱮᱜᱟᱨ ᱞᱮ ᱞᱟᱹᱜᱤᱫ᱾ ᱩᱱᱨᱮ ᱤᱧ ᱵᱟᱵᱟ ᱥᱟᱱᱟᱢ ᱥᱮᱱᱟᱜ ᱩᱭᱦᱟᱹᱨ ᱵᱷᱟᱵᱽᱱᱟ ᱧᱮᱞ ᱠᱟᱛᱮ ᱱᱚᱣᱟ ᱜᱟᱰᱟ ᱢᱩᱰᱩ ᱨᱮ ᱠᱩᱲᱤᱭᱟᱹᱭ ᱵᱮᱱᱟᱣ ᱟᱹᱫᱤᱧᱟ᱾ ᱩᱱ ᱠᱷᱚᱱ ᱜᱮ ᱤᱧ ᱫᱚ ᱢᱤᱱᱟᱹᱧᱟ᱾ ᱥᱚᱢᱚᱭ ᱨᱮ ᱡᱚᱢ ᱠᱚ ᱟᱹᱜᱩᱣᱟᱹᱧᱟ᱾ ᱤᱱᱟᱹ ᱠᱚ ᱧᱩ ᱵᱟᱲᱟ ᱠᱟᱛᱮ ᱱᱚᱣᱟ ᱜᱟᱰᱟ ᱫᱷᱟᱨᱮ ᱨᱮ ᱜᱚᱞᱟᱹᱧ, ᱥᱮᱨᱮᱧᱟᱹᱧ ᱟᱨ ᱜᱷᱟᱱᱮ ᱜᱷᱟᱱᱮ ᱵᱟᱱᱟᱢᱤᱧ ᱨᱮᱛᱟᱭᱟ᱾ ᱟᱪᱪᱷᱟ ᱰᱟᱠᱛᱟᱨ ᱵᱟᱹᱵᱩ, ᱰᱟᱠᱛᱟᱨ ᱵᱟᱹᱵᱩ, ᱤᱧ ᱠᱤ ᱱᱚᱣᱟ ᱠᱤᱸᱫᱽᱨᱤ ᱵᱟᱱᱟᱢ ᱵᱷᱟᱜᱮ ᱴᱷᱤᱠ ᱟᱫᱚ ᱛᱤᱥ ᱦᱚᱸ ᱵᱟᱹᱧ ᱠᱚᱴᱟᱵ ᱫᱟᱲᱮᱭᱟᱜᱼᱟ? ᱦᱮᱸ, ᱠᱚᱴᱟᱵ ᱫᱟᱲᱮᱭᱟᱜ ᱟᱢ, ᱪᱮᱫᱟᱜ ᱵᱟᱝ? ᱱᱚᱜᱼᱚᱭ ᱧᱮᱞ ᱢᱮ, ᱠᱚᱴᱟᱵ ᱥᱚᱢᱚᱭ ᱚᱠᱟ ᱞᱮᱠᱟ ᱪᱚᱝ ᱵᱟᱝ ᱛᱤ ᱠᱚ ᱠᱟᱹᱰᱵᱩ ᱠᱚᱜ ᱛᱤᱧᱟᱹ, ᱱᱚᱜᱼᱚ ᱚᱨᱚᱜ ᱛᱤᱧᱟᱹ, ᱴᱷᱤᱠᱟᱹᱱ ᱥᱟᱺᱦᱤᱡ ᱵᱟᱹᱧ ᱠᱚᱴᱟᱵ ᱫᱟᱲᱮᱭᱟᱜᱼᱟ᱾ ᱱᱚᱣᱟ ᱫᱚ ᱪᱮᱫ ᱜᱮ ᱵᱮᱯᱟᱨ ᱵᱟᱝ ᱠᱟᱱᱟ᱾ ᱠᱟᱹᱥᱟᱹᱭ ᱵᱟᱹᱵᱩ, ᱟᱢᱟᱜ ᱡᱤᱭᱚᱱ ᱪᱤᱛᱟᱹᱨ ᱟᱸᱡᱚᱢ ᱠᱟᱛᱮ ᱱᱚᱣᱟ ᱤᱧᱟᱹᱜ ᱢᱚᱱᱮ ᱡᱤᱣᱤ ᱨᱮ ᱟᱹᱰᱤ ᱫᱩᱠ ᱤᱧ ᱟᱴᱠᱟᱨ ᱠᱮᱫᱟ᱾ ᱫᱩᱠ ᱨᱮᱱᱟᱜ ᱠᱟᱛᱷᱟ ᱠᱟᱱ ᱜᱮᱭᱟ ᱰᱟᱠᱛᱟᱨ ᱵᱟᱹᱵᱩ᱾ ᱟᱫᱚᱧ ᱪᱤᱠᱟᱹᱭᱟ? ᱱᱚᱣᱟ ᱢᱚᱞᱚᱝ ᱱᱚᱝᱠᱟᱱ ᱜᱮᱛᱤᱧ ᱫᱚ᱾ ᱪᱟᱸᱫᱚᱣᱟᱜ ᱞᱤᱠᱷᱚᱱ, ᱪᱟᱸᱫᱚᱣᱟᱜ ᱵᱚᱨᱟᱛ᱾ ᱵᱟᱝ, ᱵᱟᱝ, ᱱᱚᱣᱟ ᱫᱚ ᱪᱟᱸᱫᱚᱣᱟᱜ ᱵᱚᱨᱟᱛ ᱫᱚ ᱵᱟᱝ ᱠᱟᱱᱟ᱾ ᱱᱚᱣᱟ ᱫᱚ ᱮᱢᱱᱤ ᱢᱤᱫᱴᱟᱝ ᱮᱴᱟᱜ ᱠᱚ ᱟᱡᱟᱨ ᱞᱮᱠᱟᱱ ᱟᱡᱟᱨ ᱠᱟᱱᱟ᱾ ᱥᱚᱢᱚᱭ ᱨᱮ ᱨᱟᱱ ᱢᱩᱨᱜᱟᱹᱱ ᱡᱚᱢ ᱞᱮᱠᱷᱟᱱ ᱪᱟᱵᱟ ᱩᱛᱟᱹᱨᱚᱜᱼᱟ᱾ ᱠᱟᱹᱥᱟᱹᱭ, ᱤᱧᱟᱹᱜ ᱢᱤᱫᱴᱟᱝ ᱠᱟᱛᱷᱟᱢ ᱫᱚᱦᱚᱭᱟ? ᱪᱮᱫ ᱠᱟᱛᱷᱟ ᱰᱟᱠᱛᱟᱨ ᱵᱟᱹᱵᱩ? ᱱᱚᱰᱮ ᱫᱚ ᱚᱠᱟᱨᱮ ᱮᱥᱠᱟᱨ ᱨᱮᱢ ᱛᱟᱦᱮᱱᱟ? ᱪᱚᱞᱚ, ᱤᱧᱟᱹᱜ ᱠᱳᱣᱟᱴᱟᱨ ᱛᱤᱧ ᱤᱫᱤ ᱢᱮᱭᱟ᱾ ᱱᱚᱣᱟ ᱫᱚ ᱪᱤᱠᱟᱹᱛᱮ ᱦᱩᱭᱩᱜᱼᱟ ᱰᱟᱠᱛᱟᱨ ᱵᱟᱹᱵᱩ? ᱤᱫᱤ ᱠᱟᱛᱮᱧ ᱪᱤᱠᱤᱛᱥᱟ ᱢᱮᱭᱟ, ᱵᱮᱥ ᱞᱮᱱᱠᱷᱟᱱ ᱜᱮ ᱟᱢᱟᱜ ᱟᱹᱛᱩ ᱛᱮᱢ ᱨᱩᱣᱟᱹᱲᱟ᱾ ᱤᱧ ᱤᱫᱤ ᱛᱟᱭᱚᱢ ᱯᱟᱞᱮᱱ ᱟᱢᱟᱜ ᱠᱳᱣᱟᱴᱟᱨ ᱨᱮ ᱤᱧ ᱠᱚ ᱟᱹᱲᱤᱥ ᱵᱮᱡᱟᱨᱟᱹᱧ᱾ ᱵᱟᱝᱟ, ᱤᱧᱟᱹᱜ ᱯᱟᱹᱛᱭᱟᱹᱣ, ᱤᱧ ᱨᱮᱱ ᱚᱲᱟᱜ ᱮᱨᱟ ᱟᱢᱮ ᱟᱹᱲᱤᱥ ᱵᱮᱡᱟᱨᱟᱢᱟ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱩᱱᱤ ᱦᱚᱸᱛᱚ ᱢᱟᱹᱱᱢᱤ ᱠᱟᱱᱟᱭ᱾ ᱛᱚᱵᱮ ᱮᱱᱠᱷᱟᱱ ᱨᱟᱹᱜᱤ ᱫᱚ ᱨᱟᱹᱜᱤ ᱧᱚᱜ ᱜᱮᱭᱟᱭ᱾ ᱛᱚᱵᱮ ᱡᱮᱢᱚᱱᱮ ᱨᱟᱹᱜᱤᱭᱟᱠᱚᱣᱟ, ᱛᱮᱢᱚᱱ ᱜᱮ ᱟᱹᱰᱤ ᱫᱩᱞᱟᱹᱲ ᱠᱚᱣᱟ᱾ ᱵᱩᱡᱷᱟᱹᱣ ᱠᱮᱫᱟᱢ? ᱱᱚᱣᱟ ᱠᱚ ᱱᱤᱭᱮ ᱫᱚ ᱵᱤᱥᱮᱥ ᱟᱞᱚᱢ ᱢᱚᱱᱮᱭᱟ, ᱦᱳᱭ ᱥᱮ? ᱮᱱᱠᱷᱟᱱ ᱪᱚᱞᱚ, ᱦᱟᱱᱮ ᱰᱟᱦᱟᱨ ᱫᱷᱟᱨᱮ ᱨᱮ ᱥᱠᱩᱴᱟᱨᱤᱧ ᱛᱤᱸᱜᱩ ᱦᱚᱴᱚ ᱟᱠᱟᱫᱟ᱾ ᱪᱚᱞᱚ, ᱚᱱᱟ ᱜᱟᱹᱰᱤ ᱛᱮᱞᱟᱝ ᱪᱟᱞᱟᱜᱼᱟ᱾ ᱠᱟᱹᱥᱟᱹᱭ ᱵᱟᱹᱵᱩ, ᱢᱟ, ᱟᱬᱜᱚᱱ ᱛᱟᱞᱟᱝ ᱢᱮ᱾ ᱦᱮᱸ, ᱟᱬᱜᱚᱭᱤᱧ ᱰᱟᱠᱛᱟᱨ ᱵᱟᱹᱵᱩ᱾ ᱠᱤᱭᱟᱹ! ᱠᱤᱭᱟᱹ! ᱦᱮᱸ᱾ ᱠᱟᱯᱟᱴ ᱡᱷᱤᱡ ᱢᱮ᱾ ᱡᱷᱤᱡ ᱮᱫᱟᱹᱧ᱾ ᱱᱩᱱᱟᱹᱜ ᱪᱤᱠᱟᱹᱛᱮᱢ ᱵᱤᱞᱚᱢᱮᱱᱟ? ᱟᱨ ᱟᱞᱚᱢ ᱞᱟᱹᱭᱟ, ᱨᱩᱜᱤ ᱧᱮᱞ ᱧᱮᱞ ᱛᱮᱜᱮᱧ ᱵᱤᱞᱚᱢᱮᱱᱟ᱾ ᱠᱟᱹᱥᱟᱹᱭ ᱵᱟᱹᱵᱩ, ᱫᱮᱞᱟ, ᱵᱷᱤᱛᱤᱨ ᱥᱮᱫ ᱜᱮ ᱫᱮᱞᱟ᱾ ᱪᱚᱞᱚ ᱰᱟᱠᱛᱟᱨ ᱵᱟᱹᱵᱩ᱾ ᱚᱠᱚᱭ ᱚᱠᱟᱨᱮᱱ ᱪᱤᱞᱤ ᱦᱚᱲᱮᱢ ᱦᱟᱹᱨ ᱟᱹᱜᱩᱭ ᱠᱟᱱᱟ? ᱠᱤᱭᱟᱹ, ᱵᱟᱹᱭ ᱵᱟᱹᱭ ᱛᱮ᱾ ᱦᱮᱸ, ᱮᱠᱫᱚᱢ ᱫᱤᱥᱚᱢ ᱥᱩᱥᱟᱹᱨᱤᱭᱟᱹ᱾ ᱮᱭ ᱵᱟᱹᱵᱩ, ᱪᱮᱫᱟᱜ ᱮᱢ ᱛᱤᱸᱜᱩ ᱟᱠᱟᱱᱟ? ᱵᱷᱤᱛᱟᱹᱨ ᱥᱮᱫ ᱦᱤᱡᱩᱜ ᱛᱮ ᱫᱩᱲᱩᱵ ᱢᱮ᱾ ᱢᱟᱱᱮ, ᱢᱟᱱᱮ᱾ ᱪᱤᱠᱟᱹᱢ ᱢᱟᱱᱮ ᱢᱟᱱᱮᱜ ᱠᱟᱱᱟ? ᱵᱟᱢ ᱫᱩᱲᱩᱵ ᱫᱟᱲᱮᱭᱟᱜ ᱠᱷᱟᱱ ᱦᱚᱨ ᱧᱮᱞ ᱡᱚᱝ ᱢᱮ᱾ ᱦᱮᱸ, ᱫᱩᱲᱩᱵ ᱠᱟᱹᱱᱟᱹᱧ᱾ ᱚᱠᱟᱨᱮ ᱛᱟᱢ ᱚᱲᱟᱜ? ᱰᱮᱝᱠᱟ ᱵᱩᱨᱩ᱾ ᱚᱠᱟᱨᱮᱢ ᱛᱟᱦᱮᱱᱟ? ᱛᱟᱦᱮᱱ, ᱢᱟᱱᱮ, ᱚᱱᱟ ᱤᱭᱟᱹ᱾ ᱦᱮᱸ, ᱛᱮᱦᱮᱧ ᱠᱷᱚᱱ ᱫᱚ ᱱᱚᱣᱟ ᱟᱞᱟᱝᱟᱜ ᱠᱳᱣᱟᱴᱟᱨ ᱨᱮ ᱛᱟᱦᱮᱱᱟ, ᱵᱩᱡᱷᱟᱹᱣ ᱠᱮᱫᱟᱢ? ᱟᱞᱟᱝᱟᱜ ᱠᱳᱣᱟᱴᱟᱨ ᱨᱮ? ᱱᱚᱣᱟ ᱫᱚ ᱪᱮᱫ ᱮᱢ ᱞᱟᱹᱭ ᱦᱚᱪᱚᱭᱮᱫᱟ? ᱠᱟᱹᱥᱟᱹᱭ ᱵᱟᱹᱵᱩ ᱢᱩᱰᱨᱩᱡ ᱟᱡᱟᱨ ᱧᱟᱢ ᱠᱟᱫᱮᱭᱟ᱾ ᱦᱮᱸ᱾ ᱚᱱᱟᱛᱮ ᱟᱛᱳ ᱠᱷᱚᱱ ᱠᱚ ᱞᱟᱜᱟ ᱧᱤᱨ ᱠᱟᱫᱮᱭᱟ᱾ ᱰᱟᱠᱛᱟᱨ ᱦᱩᱭ ᱠᱟᱛᱮ ᱱᱩᱭ ᱵᱟᱹᱧ ᱵᱮᱥ ᱞᱮᱠᱷᱟᱱ ᱱᱚᱣᱟ ᱚᱲᱟᱜ ᱠᱷᱚᱱ ᱚᱠᱟ ᱛᱮᱦᱚᱸ ᱵᱟᱹᱧ ᱪᱟᱞᱟᱣ ᱦᱚᱪᱚᱣᱟᱭᱟ᱾ ᱳ, ᱮᱠᱫᱚᱢ ᱢᱟᱨᱟᱝ ᱵᱩᱨᱩ᱾ ᱟᱢ ᱦᱚᱧ ᱢᱮᱛᱟᱢ ᱠᱟᱱᱟ ᱫᱩᱲᱩᱵ ᱛᱮ ᱡᱤᱨᱟᱹᱜ ᱢᱮ᱾ ᱪᱟ ᱵᱤᱥᱠᱩᱴᱤᱧ ᱛᱮᱭᱟᱨ ᱟᱹᱜᱩ ᱟᱹᱵᱤᱱ ᱠᱟᱱᱟ᱾ ᱢᱟᱧ ᱪᱟᱞᱟᱜ ᱠᱟᱱᱟ᱾ ᱠᱟᱹᱥᱟᱹᱭ ᱵᱟᱹᱵᱩ, ᱚᱲᱟᱜ ᱜᱚᱢᱠᱮ ᱤᱧᱟᱜ ᱮᱜᱮᱨ ᱠᱚᱢ ᱟᱸᱡᱚᱢ ᱮᱫᱟ ᱛᱚ? ᱪᱟᱪᱟᱨᱦᱟᱫ ᱧᱚᱜ ᱜᱮᱛᱟᱭᱟ, ᱢᱮᱱᱠᱷᱟᱱ ᱢᱚᱱᱮᱨᱮ ᱫᱩᱞᱟᱹᱲ ᱦᱚᱸ ᱢᱮᱱᱟᱜ ᱛᱟᱭᱟ᱾ ᱛᱚᱵᱮ ᱟᱢ ᱦᱚᱧ ᱞᱟᱹᱭ ᱫᱚᱦᱚᱣᱟᱢ ᱠᱟᱱᱟ, ᱤᱧ ᱵᱟᱝ ᱞᱟᱹᱭ ᱠᱟᱛᱮ ᱚᱠᱟ ᱛᱮᱦᱚᱸ ᱟᱞᱚᱢ ᱧᱤᱨᱚᱜᱼᱟ᱾ ᱤᱧᱨᱮᱱ ᱚᱲᱟᱜ ᱮᱨᱟᱣᱟᱜ ᱠᱟᱛᱷᱟ ᱛᱮᱫᱚ ᱪᱮᱫ ᱦᱚᱸ ᱟᱞᱚᱢ ᱢᱚᱱᱮᱭᱟ᱾ ᱢᱤᱫ ᱜᱷᱟᱹᱲᱤᱡ ᱛᱮ ᱨᱟᱹᱜᱤᱜᱼᱟᱭ ᱟᱨ ᱢᱤᱫ ᱜᱷᱟᱹᱲᱤᱡ ᱛᱮ ᱵᱩᱜᱤᱜᱼᱟᱭ᱾ ᱵᱟᱝᱟ ᱰᱟᱠᱛᱟᱨ ᱵᱟᱹᱵᱩ, ᱵᱟᱹᱧ ᱢᱚᱱᱮᱭᱟ᱾ ᱢᱚᱦᱟ ᱢᱩᱥᱠᱤᱞ ᱨᱤᱧ ᱯᱟᱲᱟᱣ ᱟᱠᱟᱱᱟ᱾ ᱞᱟᱦᱟᱜ ᱛᱮᱢ ᱜᱟᱱᱚᱜᱼᱟ ᱥᱮ ᱯᱟᱹᱪᱷᱩᱜ ᱛᱮᱢ ᱜᱟᱱᱚᱜᱼᱟ? ᱨᱩᱜᱤ ᱨᱮᱱ ᱟᱭᱳ ᱵᱟᱵᱟ ᱴᱷᱤᱠ ᱜᱮᱠᱚ ᱢᱤᱛᱟᱹᱧ ᱠᱟᱱᱟ, "ᱰᱟᱠᱛᱟᱨ ᱵᱟᱹᱵᱩ, ᱱᱚᱣᱟ ᱵᱤᱨ ᱫᱚᱞᱮ ᱯᱟᱨᱚᱢ ᱦᱚᱴᱚ ᱠᱟᱢᱟ᱾" ᱤᱧᱟᱹᱜ ᱥᱟᱦᱚᱥ ᱛᱤᱧ ᱪᱮᱫ? ᱦᱮᱸ, ᱪᱟᱞᱟᱣ ᱫᱟᱲᱮᱭᱟᱜ ᱟᱹᱧ᱾ ᱱᱤᱛᱚᱜ ᱫᱚ ᱵᱚᱛᱚᱨ ᱵᱚᱞᱚᱣᱟᱢ ᱠᱟᱱᱟ᱾ ᱛᱟᱹᱭ ᱵᱟᱢ ᱵᱚᱛᱚᱨᱚᱜᱼᱟ᱾ ᱢᱟ, ᱱᱤᱛᱚᱜ ᱫᱚ ᱠᱟᱲᱟᱝ ᱠᱟᱲᱟᱝ ᱧᱩᱛᱟᱹᱛ, ᱛᱟᱨᱯᱚᱨ ᱩᱱ ᱢᱟᱨᱟᱝ ᱵᱤᱨ᱾ ᱡᱟᱦᱟᱸ ᱠᱟᱱ ᱜᱮ, ᱜᱟᱹᱰᱤ ᱨᱮᱱᱟᱜ ᱞᱟᱭᱤᱴ ᱛᱚ ᱢᱮᱱᱟᱜᱼᱟ᱾ ᱯᱟᱥᱮᱡ ᱰᱟᱹᱱ ᱵᱷᱩᱛ ᱠᱚ ᱞᱚᱪᱟᱧ? ᱵᱟᱝᱟ, ᱰᱟᱠᱛᱟᱨ ᱦᱚᱲ ᱴᱷᱮᱱ ᱫᱚ ᱪᱤᱞᱤ ᱦᱚᱸ ᱵᱟᱠᱚ ᱥᱩᱨᱩᱜᱼᱟ᱾ ᱦᱮᱸ? ᱚᱱᱟ ᱰᱟᱦᱟᱨ ᱫᱷᱟᱨᱮ ᱢᱟᱛᱠᱚᱢ ᱫᱟᱨᱮ ᱨᱮ ᱩᱱᱤ ᱫᱚ ᱚᱠᱚᱭ? ᱤᱥ, ᱵᱟᱵᱟᱨᱮ! ᱚᱠᱚᱭ ᱢᱟᱛᱠᱚᱢ ᱵᱩᱴᱟᱹ ᱨᱮ ᱡᱷᱤᱞᱚᱜ ᱠᱟᱱᱟ? ᱵᱷᱩᱛ! ᱦᱮᱸ, ᱵᱷᱩᱛ ᱠᱟᱱ ᱜᱮᱭᱟ, ᱵᱷᱩᱛ! ᱛᱮᱦᱮᱧ ᱫᱚᱠᱚ ᱪᱟᱵᱟ ᱠᱤᱫᱤᱧᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱢᱟ, ᱛᱮᱦᱮᱧ ᱛᱮᱫ ᱫᱚ ᱵᱟᱧᱪᱟᱣ ᱠᱟᱹᱧ ᱯᱮ, ᱛᱮᱦᱮᱧ ᱛᱮᱫ ᱫᱚ ᱵᱟᱧᱪᱟᱣ ᱠᱟᱹᱧ ᱯᱮ᱾ ᱟᱫᱚ ᱛᱤᱥ ᱦᱚᱸ ᱱᱚᱝᱠᱟ ᱫᱚ ᱵᱟᱹᱧ ᱟᱹᱭᱩᱵᱚᱜᱼᱟ᱾ ᱳ ᱵᱟᱵᱟᱨᱮ, ᱚᱛ ᱨᱮ ᱫᱚᱱ ᱜᱚᱫ ᱠᱟᱫᱟᱭ, ᱪᱟᱵᱟ ᱠᱮᱫᱮᱭᱟᱭ᱾ ᱡᱳᱨ ᱛᱮ ᱜᱟᱹᱰᱤᱧ ᱞᱟᱜᱟ ᱞᱮᱜᱮ᱾ ᱫᱟᱜ, ᱫᱟᱜ, ᱠᱟᱹᱴᱤᱡ ᱫᱟᱜ᱾ ᱫᱟᱜ? ᱫᱟᱜ ᱤᱧ ᱧᱩᱭᱟ᱾ ᱫᱟᱜ ᱵᱷᱩᱛ ᱚᱠᱚᱭ ᱠᱟᱱᱟ? ᱫᱟᱜ᱾ ᱦᱟᱯᱮ ᱥᱮ, ᱫᱟᱜ ᱜᱟᱹᱰᱤ ᱛᱤᱸᱜᱩ ᱠᱟᱛᱮᱧ ᱧᱮᱞ ᱞᱮᱜᱮ᱾ ᱠᱟᱹᱴᱤᱡ ᱫᱟᱜ᱾ ᱚᱠᱟᱨᱮ ᱫᱟᱜ ᱤᱧ ᱧᱟᱢᱟ? ᱫᱟᱜ᱾ ᱴᱷᱤᱠᱟᱹᱱ ᱜᱮᱭᱟ, ᱚᱱᱟ ᱥᱮᱞᱟᱭᱤᱱ ᱵᱳᱛᱚᱞ ᱨᱮᱱᱟᱜ ᱫᱟᱜ ᱤᱧ ᱮᱢᱟᱭᱟ᱾ ᱫᱟᱜ, ᱫᱟᱜ᱾ ᱠᱩᱲᱤ ᱜᱤᱫᱽᱨᱟᱹᱣᱟᱜ ᱟᱲᱟᱝ ᱞᱮᱠᱟ ᱟᱸᱡᱚᱢᱚᱜ ᱠᱟᱱᱟ᱾ ᱫᱟᱜ ᱤᱧ ᱧᱩᱭᱟ᱾ ᱦᱟᱯᱮ ᱥᱮ, ᱵᱟᱹᱭ ᱵᱟᱹᱭ ᱛᱮ ᱴᱚᱨᱪ ᱠᱟᱛᱮᱧ ᱧᱮᱞᱮᱭᱟ᱾ ᱫᱟᱜ᱾ ᱤᱥ, ᱥᱟᱹᱨᱤ ᱠᱟᱛᱷᱟ᱾ ᱠᱩᱲᱤ ᱜᱤᱫᱽᱨᱟᱹ ᱠᱟᱱ ᱜᱮᱭᱟᱭ᱾ ᱱᱚᱸᱰᱮ ᱫᱚ ᱪᱮᱫ ᱮ ᱪᱤᱠᱟᱹᱭᱮᱫ ᱛᱟᱦᱮᱸᱫ? ᱫᱟᱜ᱾ ᱦᱚᱴᱚᱜ ᱨᱮ ᱵᱟᱵᱮᱨ ᱛᱚᱯᱟ ᱟᱠᱟᱱᱟ᱾ ᱦᱮᱸ, ᱵᱩᱡᱷᱟᱹᱣ ᱠᱤᱫᱟᱹᱧ᱾ ᱦᱮᱸ, ᱜᱩᱡᱩᱜ ᱮᱢ ᱦᱮᱡ ᱟᱠᱟᱱᱟ ᱟᱨᱮᱢ ᱫᱟᱜ ᱫᱟᱜᱚᱜ ᱠᱟᱱᱟ᱾ ᱠᱟᱹᱴᱤᱡ ᱫᱟᱜ᱾ ᱢᱤᱫ ᱴᱷᱚᱯ ᱥᱮᱞᱟᱭᱤᱱ ᱫᱟᱜ ᱤᱧ ᱮᱢ ᱱᱟᱯᱚᱲᱟᱭ ᱜᱮ᱾ ᱞᱟᱹᱭ ᱟᱠᱚ, ᱡᱤᱣᱤ ᱡᱚᱠᱷᱚᱱ ᱩᱰᱩᱠᱚᱜᱼᱟ, ᱢᱤᱫ ᱴᱷᱚᱯ ᱫᱟᱜ ᱫᱚᱠᱚ ᱠᱷᱚᱡᱟ᱾ ᱮᱢᱟᱭ ᱠᱟᱹᱡ ᱫᱟᱜ᱾ ᱱᱮ, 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 ᱫᱟᱜ ᱧᱩᱭ ᱢᱮ ᱱᱮ᱾ ᱫᱟᱜ ᱧᱩ ᱥᱟᱶᱛᱮ ᱢᱮᱫᱦᱟ ᱠᱚ ᱴᱮᱸᱰᱟᱨᱚᱜ ᱠᱟᱱ ᱛᱟᱭᱟ᱾ ᱜᱩᱡᱩᱜ ᱠᱟᱱᱟᱭ ᱥᱮ ᱪᱮᱛᱟ? ᱦᱟᱯᱮ ᱥᱮ ᱱᱟᱹᱴᱠᱟᱹᱧ ᱛᱩᱱᱩᱢ ᱛᱟᱭᱟ᱾ ᱱᱟᱹᱲᱤ ᱢᱟ ᱴᱷᱤᱠ ᱜᱮ ᱪᱟᱞᱟᱜ ᱠᱟᱱ ᱛᱟᱭᱟ᱾ ᱪᱮᱫ ᱤᱧ ᱪᱤᱠᱟᱹᱭᱟ? ᱵᱟᱹᱜᱤ ᱦᱚᱴᱚᱣᱟᱭᱟᱹᱧ? ᱵᱟᱝᱟ, ᱩᱱᱟᱹᱜ ᱪᱮᱦᱨᱟ ᱠᱩᱲᱤ ᱜᱤᱫᱽᱨᱟᱹ ᱚᱲᱟᱜ ᱛᱮᱜᱮᱧ ᱤᱫᱤᱭᱮᱭᱟ᱾ ᱱᱩᱭ ᱢᱟ ᱟᱨᱦᱚᱸ ᱵᱟᱭ ᱛᱤᱸᱜᱩ ᱴᱟᱨᱦᱟᱣ ᱫᱟᱲᱮᱭᱟᱜ᱾ ᱪᱤᱠᱟᱹᱛᱮ ᱥᱠᱩᱴᱟᱨ ᱤᱧ ᱫᱮᱡᱮᱭᱟ? ᱡᱟᱦᱟᱸ ᱞᱮᱠᱟ ᱛᱮᱜᱮ ᱤᱫᱤᱭᱮ ᱦᱩᱭᱩᱜᱼᱟ᱾ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱟᱦᱟᱸ ᱞᱮᱠᱟᱛᱮ ᱚᱲᱟᱜ ᱤᱧ ᱴᱷᱮᱥᱟᱣᱮ ᱢᱟ᱾ ᱦᱮᱸᱭᱟ ᱠᱟᱹᱥᱟᱹᱭ, ᱟᱹᱰᱤ ᱧᱤᱫᱟᱹᱭᱮᱱᱟ ᱵᱟᱝ? ᱟᱢ ᱰᱟᱠᱛᱟᱨ ᱫᱟ ᱛᱚ ᱱᱤᱛ ᱦᱚᱸ ᱵᱟᱭ ᱥᱮᱴᱮᱨ ᱞᱮᱱᱟ᱾ ᱦᱮᱸ, ᱧᱤᱫᱟᱹ ᱛᱚ ᱟᱹᱰᱤ ᱜᱟᱱ ᱜᱮ ᱧᱤᱫᱟᱹᱭᱮᱱᱟ᱾ ᱦᱟᱯᱮ ᱥᱮ ᱜᱷᱚᱲᱤ, ᱦᱮᱸ, 11 ᱴᱟᱲᱟᱝ ᱛᱚ ᱵᱟᱡᱟᱣ ᱮᱱᱟ᱾ ᱪᱮᱫ ᱨᱮ ᱩᱱᱟᱹᱜ ᱮ ᱵᱤᱞᱚᱢ ᱮᱱᱟ ᱵᱷᱟᱞᱟ? ᱳ, ᱩᱱᱤ ᱡᱟᱹᱱᱤᱡ ᱮ ᱦᱤᱡᱩᱜ ᱠᱟᱱᱟ᱾ ᱜᱟᱹᱰᱤ ᱨᱮᱭᱟᱜ ᱥᱟᱰᱮ ᱟᱸᱡᱚᱢ ᱮᱱᱟ᱾ ᱠᱤᱭᱟᱹ? ᱠᱟᱯᱟᱴ ᱡᱷᱤᱡ ᱢᱮ᱾ ᱚᱛᱮᱭᱟ ᱠᱟᱹᱥᱟᱹᱭ, ᱫᱩ ᱠᱚᱯᱟᱴ ᱡᱷᱤᱡ ᱟᱭ ᱢᱮ᱾ ᱦᱮᱸ, ᱦᱮᱸ, ᱡᱷᱤᱡ ᱟᱭ ᱠᱟᱹᱱᱟᱹᱧ᱾ ᱠᱤᱭᱟᱹ, ᱠᱤᱭᱟᱹ, ᱢᱟᱥᱮ, ᱢᱟᱥᱮ ᱵᱤᱪᱷᱱᱟᱹ ᱠᱷᱚᱱ ᱟᱬᱜᱚ ᱞᱮᱱ ᱢᱮ, ᱱᱩᱭᱤᱧ ᱜᱤᱛᱤᱡ ᱞᱮᱜᱮ᱾ ᱟᱵᱟᱨ ᱚᱠᱚᱭ ᱚᱠᱟᱨᱮᱱ ᱪᱤᱞᱤ ᱠᱩᱲᱤ ᱜᱤᱫᱽᱨᱟᱹᱢ ᱜᱤᱛᱤᱡ ᱮ ᱠᱟᱱᱟ? ᱞᱟᱹᱭᱟᱢ ᱠᱟᱹᱱᱟᱹᱧ ᱯᱚᱨᱮᱛᱮ᱾ ᱫᱩᱥᱮ, ᱞᱚᱜᱚᱱ ᱢᱤᱫ ᱜᱮᱞᱟᱥ ᱫᱟᱜ ᱞᱚᱞᱚ ᱦᱚᱫ ᱢᱮ᱾ ᱟᱢ ᱫᱚ ᱱᱩᱭ ᱠᱩᱲᱤ ᱜᱤᱫᱽᱨᱟᱹ ᱜᱮ ᱵᱟᱝ ᱚᱠᱟᱨᱮᱢ ᱧᱟᱢ ᱠᱮᱫᱮᱭᱟ? ᱡᱟᱦᱟᱸᱧ ᱢᱮᱛᱟᱢ ᱠᱟᱱᱟ, ᱚᱱᱟ ᱯᱳᱭᱞᱳ ᱟᱸᱡᱚᱢ ᱞᱮᱢ᱾ ᱦᱚᱸ, ᱦᱚᱸ, ᱞᱚᱞᱚᱭᱮᱫᱟᱹᱧ᱾ ᱠᱟᱹᱥᱟᱹᱭ, ᱢᱟᱥᱮ, ᱱᱩᱭ ᱠᱩᱲᱤ ᱜᱤᱫᱽᱨᱟᱹᱣᱟᱜ ᱡᱟᱸᱜᱟ ᱛᱟᱞᱠᱷᱟ ᱡᱳᱨ ᱧᱚᱜ ᱜᱷᱟᱥᱟᱣ ᱞᱚᱞᱚᱭ ᱛᱟᱭ ᱢᱮ᱾ ᱴᱷᱤᱠ ᱢᱮᱱᱟᱜᱼᱟ, ᱜᱷᱟᱥᱟᱣᱮᱫ ᱛᱮᱜᱮᱧ᱾ ᱱᱩᱭ ᱠᱩᱲᱤ ᱜᱤᱫᱽᱨᱟᱹ ᱫᱤᱥᱟᱹ ᱵᱟᱹᱱᱩᱜ ᱛᱟᱭᱟ᱾ ᱤᱧᱡᱮᱠᱥᱚᱱ ᱮᱢᱟᱭ ᱦᱩᱭᱩᱜᱼᱟ᱾ ᱛᱟ ᱵᱟᱠᱷᱟᱱ ᱵᱟᱝ ᱮ ᱪᱮᱴᱷᱟᱜᱼᱟ᱾ ᱦᱟᱯᱮ, ᱦᱟᱯᱮ ᱯᱮᱥᱟᱨ ᱢᱟᱲᱟᱝ ᱤᱧ ᱪᱮᱠᱟᱯ ᱞᱮᱛᱟᱭ ᱜᱮ᱾ ᱱᱮ, ᱱᱟᱭ ᱞᱚᱞᱚ ᱫᱟᱜ ᱤᱧ ᱟᱹᱜᱩ ᱟᱠᱟᱫᱟ᱾ ᱦᱮᱸ, ᱫᱚᱦᱚᱭ ᱢᱮ᱾ ᱦᱮᱸ ᱜᱚ, ᱯᱮᱥᱟᱨ ᱠᱚ ᱴᱷᱤᱠ ᱜᱮ ᱢᱮᱱᱟᱜ ᱛᱟᱭᱟ ᱛᱚ? ᱯᱮᱥᱟᱨ ᱠᱚᱫᱚ ᱴᱷᱤᱠ ᱜᱮ ᱛᱟᱭᱟ᱾ ᱪᱮᱫ ᱞᱮᱠᱟᱢ ᱟᱴᱠᱟᱨ ᱠᱮᱫᱮᱭᱟ? ᱵᱮᱥᱚᱜ ᱟᱭ ᱛᱚ? ᱦᱮᱸ, ᱵᱮᱥᱚᱜ ᱟᱭ ᱜᱚ, ᱵᱮᱥᱚᱜ ᱟᱭ᱾ ᱠᱷᱩᱵ ᱡᱳᱨ ᱟᱜᱷᱟᱛ ᱫᱚ ᱵᱟᱝ ᱠᱟᱱ ᱛᱟᱭᱟ᱾ ᱦᱮᱸ ᱜᱚ, ᱪᱤᱠᱟᱹ ᱟᱠᱟᱱᱟᱭ? ᱞᱟᱹᱭᱟᱢ ᱠᱟᱹᱱᱟᱹᱧ ᱯᱚᱨᱮᱛᱮ, ᱟᱜᱮ ᱤᱧᱡᱮᱠᱥᱚᱱ ᱠᱚᱧ ᱮᱢ ᱯᱳᱭᱞᱳ ᱟᱭ ᱜᱮ᱾ ᱟᱵᱮᱱ ᱫᱚᱵᱮᱱ ᱠᱤᱫᱩᱵ ᱟᱠᱟᱱᱟ? ᱦᱳᱭ, ᱠᱤᱫᱩᱵ ᱟᱠᱟᱱᱟᱞᱤᱧ᱾ ᱟᱢ ᱦᱚᱛᱮᱡ ᱛᱮᱠᱤ ᱫᱟᱠᱟ ᱵᱟᱥᱠᱮ ᱞᱤᱧ ᱫᱚᱦᱚ ᱠᱟᱜᱼᱟ? ᱟᱢᱟᱜ ᱠᱚᱭᱚᱜ ᱦᱚᱨ ᱛᱮᱜᱮ ᱛᱚ ᱱᱤᱛ ᱦᱟᱹᱵᱤᱡ ᱮᱵᱷᱮᱱ ᱜᱮ ᱢᱮᱱᱟᱜ ᱞᱤᱧᱟ᱾ ᱩᱠᱩᱨ, ᱫᱮᱱ ᱥᱮ, ᱞᱩᱣᱟᱹᱧ ᱢᱮ᱾ ᱟᱵᱩᱠ ᱚᱛᱮ ᱫᱩᱲᱩᱵ ᱢᱮ, ᱞᱩᱣᱟᱢ ᱠᱟᱹᱱᱟᱹᱧ᱾ ᱤᱭᱟᱹ ᱜᱚ, ᱚᱱᱟ ᱪᱟᱫᱚᱨ ᱛᱮ ᱩᱱᱤ ᱠᱩᱲᱤ ᱜᱤᱫᱽᱨᱟᱹ ᱯᱚᱴᱚᱢ ᱠᱟᱭ ᱢᱮᱥᱮ᱾ ᱦᱳᱭ, ᱯᱚᱴᱚᱢ ᱠᱟᱭ ᱠᱟᱹᱱᱟᱹᱧ᱾ ᱢᱚᱱᱮ ᱦᱩᱭᱩᱜ ᱠᱟᱱᱟ ᱱᱩᱭ ᱠᱩᱲᱤ ᱜᱤᱫᱽᱨᱟᱹ ᱫᱚ ᱟᱹᱰᱤ ᱠᱤᱥᱟᱹᱬ ᱚᱲᱟᱜ ᱨᱤᱱ ᱠᱟᱱᱟᱭ᱾ ᱳᱲᱱᱟ ᱪᱩᱲᱤᱫᱟᱨ ᱧᱮᱞᱛᱮ ᱵᱩᱡᱷᱟᱹᱜ ᱠᱟᱱᱟ᱾ ᱱᱟᱦᱟᱜ ᱫᱚ ᱚᱠᱚᱭ ᱦᱚᱸ ᱚᱦᱚᱢ ᱩᱨᱩᱢ ᱠᱮᱭᱟ᱾ ᱚᱠᱚᱭ ᱫᱚ ᱠᱤᱥᱟᱹᱬ ᱚᱲᱟᱜ ᱨᱮᱱ ᱠᱩᱲᱤ ᱜᱤᱫᱽᱨᱟᱹ, ᱚᱠᱚᱭ ᱫᱚ ᱨᱮᱸᱜᱮᱡ ᱚᱲᱟᱜ ᱨᱮᱱ ᱠᱩᱲᱤ ᱜᱤᱫᱽᱨᱟᱹ᱾ ᱨᱮᱸᱜᱮᱡ ᱱᱟᱪᱟᱨ ᱚᱲᱟᱜ ᱨᱮᱱ ᱠᱩᱲᱤ ᱜᱤᱫᱽᱨᱟᱹ ᱦᱚᱸ ᱱᱮᱛᱟᱨ ᱫᱚ ᱱᱟᱯᱟᱭ ᱱᱟᱯᱟᱭ ᱦᱚᱨᱚᱜ ᱵᱟᱸᱫᱮ ᱛᱮᱠᱚ ᱥᱟᱡᱚᱜ ᱠᱟᱱᱟ᱾ ᱟᱵᱩᱠ ᱥᱟᱯᱷᱟᱭᱮᱱᱟ? ᱦᱳᱭ, ᱟᱹᱜᱩᱣᱟᱹᱧ ᱢᱮ ᱫᱮᱱ᱾ ᱦᱮᱸ, ᱠᱟᱹᱥᱟᱹᱭ, ᱟᱢ ᱫᱚ ᱫᱩ, ᱟᱫᱚ ᱡᱟᱹᱯᱤᱫ ᱢᱮ᱾ ᱦᱳᱭ, ᱪᱟᱞᱟᱜ ᱠᱟᱹᱱᱟᱹᱧ ᱫᱟᱫᱟ᱾ ᱱᱮ, ᱱᱟᱭ ᱡᱚᱢ ᱢᱮ᱾ ᱦᱮᱸ ᱜᱚ, ᱱᱩᱭ ᱠᱩᱲᱤ ᱜᱤᱫᱽᱨᱟᱹ ᱫᱚ ᱚᱠᱟᱨᱮᱢ ᱧᱟᱢ ᱠᱮᱫᱮᱭᱟ? ᱱᱩᱭ ᱠᱩᱲᱤ ᱜᱤᱫᱽᱨᱟᱹ ᱦᱚᱛᱮᱡ ᱛᱮᱜᱮ ᱛᱚ ᱵᱚᱛᱚᱨ ᱛᱮ ᱡᱤᱣᱤ ᱥᱟᱱᱟᱢ ᱚᱴᱟᱝ ᱞᱮᱱ ᱛᱤᱧᱟᱹ᱾ ᱚᱠᱟ ᱞᱮᱠᱟᱨᱮ? ᱫᱮᱣᱞᱟᱜᱚᱲᱟ ᱵᱤᱨ ᱨᱮ, ᱚᱱᱟ ᱦᱚᱨ ᱫᱷᱟᱨᱮ ᱨᱮ ᱢᱤᱫᱴᱟᱝ ᱢᱟᱛᱠᱚᱢ ᱫᱟᱨᱮ ᱵᱟᱝ ᱢᱮᱱᱟᱜᱼᱟ? ᱚᱸᱰᱮ᱾ ᱚᱸᱰᱮ ᱫᱚᱭ ᱪᱤᱠᱟᱹ ᱠᱮᱫ ᱢᱮᱭᱟ? ᱯᱟᱹᱥᱤᱜ ᱠᱟᱱ ᱛᱟᱦᱮᱸᱫ᱾ ᱯᱟᱹᱥᱤᱜ ᱠᱟᱱ ᱛᱟᱦᱮᱸᱫ? ᱦᱳᱭ, ᱢᱤᱫᱴᱟᱝ ᱦᱚᱨ ᱫᱷᱟᱨᱮ ᱨᱮᱱᱟᱜ ᱰᱟᱹᱨ ᱨᱮ ᱯᱟᱹᱥᱤ ᱠᱟᱛᱮ ᱡᱷᱤᱞᱞᱟᱹᱝ ᱟᱠᱟᱱᱟ᱾ ᱜᱟᱹᱰᱤ ᱨᱮᱱᱟᱜ ᱞᱟᱭᱤᱴ ᱛᱮ ᱟᱪᱠᱟ ᱜᱮ ᱧᱮᱞ ᱥᱟᱶᱛᱮᱧ ᱵᱚᱛᱚᱨ ᱜᱚᱫ ᱮᱱᱟ᱾ ᱮ ᱵᱟᱵᱟ! ᱢᱚᱱᱮ ᱦᱩᱭᱮᱱ ᱛᱤᱧᱟᱹ ᱵᱷᱩᱛ ᱡᱟᱹᱱᱤᱡ ᱮ ᱡᱷᱤᱞᱚᱜ ᱠᱟᱱᱟ᱾ ᱟᱪᱠᱟ ᱜᱮ ᱯᱟᱹᱥᱤ ᱵᱟᱵᱮᱨ ᱛᱚᱯᱟᱜ ᱮᱱᱛᱮ ᱧᱩᱨᱦᱟᱹᱭᱮᱱᱟᱭ᱾ ᱛᱟᱨᱯᱚᱨ? ᱛᱟᱦᱩᱸ ᱜᱮ ᱟᱨᱦᱚᱸᱧ ᱵᱚᱛᱚᱨᱮᱱᱟ᱾ ᱟᱢ ᱢᱟ ᱵᱟᱢ ᱵᱚᱛᱚᱨᱚᱜ ᱛᱤᱥ ᱦᱚᱸ᱾ ᱡᱮᱦᱮᱫ ᱡᱤᱣᱤ ᱨᱮ ᱵᱟᱝ ᱮᱢ ᱵᱚᱛᱚᱨᱚᱜᱼᱟ? ᱛᱚᱵᱮ ᱪᱤᱠᱟᱹᱛᱮᱢ ᱥᱟᱦᱚᱥ ᱠᱮᱫᱟ? ᱡᱚᱠᱷᱚᱱᱤᱧ ᱟᱸᱡᱚᱢ ᱠᱮᱫᱟ ᱫᱟᱜ, ᱫᱟᱜ, ᱫᱟᱜ ᱤᱧ ᱧᱩᱭᱟ, ᱚᱱᱟ ᱱᱟ ᱠᱟᱹᱴᱤᱡ ᱤᱧ ᱥᱟᱦᱮᱫ ᱠᱮᱫᱟ᱾ ᱟᱨ ᱠᱟᱹᱴᱤᱡ ᱫᱟᱠᱟᱧ ᱡᱩᱴᱤᱡ ᱟᱢᱟ ᱥᱮ? ᱵᱟᱝᱟ, ᱤᱱᱟᱹᱜ ᱜᱮ᱾ ᱦᱮᱸ ᱜᱚ, ᱟᱫᱚ ᱪᱮᱫ ᱞᱮᱠᱟᱢ ᱧᱮᱞ ᱠᱮᱫᱮᱭᱟ? ᱦᱟᱢᱟᱞ ᱦᱚᱲᱢᱚ ᱢᱮᱱᱟᱭᱟ᱾ ᱦᱟᱢᱟᱞ ᱦᱚᱲᱢᱚ? ᱪᱮᱫ ᱮᱢ ᱞᱟᱹᱭᱮᱫᱟ ᱜᱚ? ᱰᱟᱺᱜᱩᱣᱟᱹ ᱠᱩᱲᱤ ᱜᱤᱫᱽᱨᱟᱹ? ᱦᱩᱭᱩᱜᱼᱟ ᱡᱟᱹᱱᱤᱡ 4-5 ᱪᱟᱸᱫᱚ ᱜᱟᱱ ᱫᱚ᱾ ᱚᱱᱟ ᱛᱮᱜᱮ ᱡᱟᱹᱱᱤᱡ ᱯᱟᱹᱥᱤ ᱜᱩᱡᱩᱜ ᱫᱚᱭ ᱥᱮᱱ ᱞᱮᱱᱟ ᱜᱚ᱾ ᱞᱟᱡᱟᱣ ᱚᱯᱚᱢᱟᱱ ᱵᱟᱭ ᱥᱟᱦᱟᱣ ᱫᱟᱲᱮᱭᱟᱜ ᱠᱟᱱᱛᱮ ᱡᱟᱹᱱᱤᱡ ᱠᱷᱟᱱ ᱜᱩᱡᱩᱜ ᱮ ᱪᱟᱞᱟᱣ ᱞᱮᱱᱟ᱾ ᱵᱟᱭ ᱪᱮᱴᱷᱟ ᱞᱮᱱᱠᱷᱟᱱ ᱫᱚ ᱟᱥᱚᱞ ᱠᱟᱛᱷᱟ ᱫᱚ ᱟᱨ ᱵᱟᱝ ᱧᱟᱢᱚᱜ ᱠᱟᱱᱟ᱾ ᱩᱠᱩᱨᱟᱱ, ᱫᱟᱜ ᱟᱹᱵᱩᱠ ᱞᱮᱱ ᱜᱤᱧ᱾ ᱚᱱᱮ ᱛᱚ ᱞᱚᱴᱟ ᱨᱮ᱾ ᱵᱤᱪᱷᱱᱟᱹᱭ ᱛᱟᱞᱟᱝ ᱢᱮ᱾ ᱚᱠᱟᱨᱮ? ᱚᱛ ᱨᱮ ᱯᱟᱹᱴᱤᱭᱟᱹ ᱛᱟᱱᱟᱜ ᱟᱴᱮᱫ ᱢᱮᱥᱮ᱾ ᱚᱸᱰᱮ ᱜᱮ ᱛᱮᱦᱮᱧ ᱫᱚ ᱡᱟᱹᱯᱤᱫ ᱟᱸᱜᱟᱭ ᱦᱩᱭᱩᱜᱼᱟ᱾ ᱦᱳᱭ ᱜᱚ, ᱟᱴᱮᱫ ᱫᱟᱹᱧ᱾ ᱚᱠᱟᱨᱮ ᱤᱧ ᱫᱚ ᱢᱤᱱᱟᱹᱧᱟ? ᱞᱩᱜᱩᱫ ᱞᱩᱜᱩᱫ ᱵᱤᱪᱷᱱᱟᱹ, ᱵᱟᱹᱞᱤᱥ, ᱢᱚᱥᱟᱨᱤ ᱵᱷᱤᱛᱨᱤ ᱨᱮ ᱟᱨᱦᱚᱸ ᱪᱟᱫᱚᱨ ᱛᱮᱠᱚ ᱩᱭᱩ ᱟᱠᱟᱫᱤᱧᱟ᱾ ᱱᱩᱭ ᱫᱚ ᱚᱠᱚᱭᱮ ᱩᱫᱩᱨᱮᱫᱟ? ᱮ, ᱟᱸᱡᱚᱢ ᱮᱫᱟᱢ? ᱦᱮᱸ᱾ ᱦᱮᱸ? ᱟᱞᱚ ᱥᱮᱢ ᱴᱷᱮᱞᱟᱣ ᱤᱧᱟ᱾ ᱮᱭ, ᱵᱮᱨᱮᱫ ᱢᱮᱥᱮ, ᱩᱱᱤ ᱠᱩᱲᱤ ᱜᱤᱫᱽᱨᱟᱹᱭ ᱪᱮᱴᱷᱟ ᱟᱠᱟᱱᱟᱭ᱾ ᱱᱚᱰᱮ ᱫᱚ ᱚᱠᱚᱭ ᱯᱮ ᱟᱹᱜᱩ ᱠᱤᱫᱤᱧᱟ? ᱦᱮᱸ, ᱢᱟᱨᱟᱝ ᱵᱩᱨᱩ᱾ ᱢᱟᱨᱟᱝ ᱵᱩᱨᱩ? ᱮ ᱢᱟᱹᱭ, ᱵᱚᱛᱚᱨᱮᱱᱟᱢ? ᱵᱟᱝ, ᱵᱟᱝᱟ, ᱵᱟᱹᱧ ᱵᱚᱛᱚᱨ ᱟᱠᱟᱱᱟ᱾ ᱟᱢ ᱫᱚ ᱚᱜᱽᱜᱟᱱ ᱞᱮᱱᱟᱢ, ᱫᱤᱥᱟᱹ ᱵᱟᱝ ᱛᱟᱦᱮᱸ ᱠᱟᱱ ᱛᱟᱢᱟ᱾ ᱱᱤᱛᱚᱜ ᱫᱤᱥᱟᱹ ᱦᱮᱡ ᱟᱢ ᱠᱟᱱᱟ᱾ ᱦᱮᱸ, ᱥᱟᱱᱟᱢᱟᱜ ᱤᱧ ᱫᱤᱥᱟᱹᱭᱮᱫᱼᱟ᱾ ᱱᱤᱛ ᱫᱚ ᱟᱹᱰᱤ ᱜᱟᱱ ᱧᱤᱫᱟᱹ ᱢᱮᱱᱟᱜ ᱜᱮᱭᱟ, ᱡᱟᱹᱯᱤᱫ ᱢᱮ᱾ ᱠᱳᱱᱳ ᱵᱚᱛᱚᱨ ᱵᱟᱹᱱᱩᱜᱼᱟ, ᱟᱹᱞᱤᱧ ᱢᱮᱱᱟᱜ ᱞᱤᱧᱟ᱾ ᱴᱮᱵᱤᱞ ᱪᱮᱛᱟᱱ ᱨᱮ ᱚᱱᱟ ᱨᱟᱱ ᱢᱮᱱᱟᱜᱼᱟ, ᱡᱚᱢ ᱦᱚᱪᱚ ᱜᱚᱫ ᱠᱟᱭ ᱢᱮ᱾ ᱦᱳᱭ, ᱮᱢᱟᱭ ᱠᱟᱹᱱᱟᱹᱧ᱾ ᱮ ᱢᱟᱹᱭ, ᱱᱟᱭ ᱫᱟᱜ, ᱱᱮ, ᱱᱚᱣᱟ ᱨᱟᱱ ᱡᱚᱢ ᱜᱚᱫ ᱠᱟᱜ ᱢᱮᱥᱮ᱾ ᱨᱟᱱ? ᱪᱮᱫ ᱨᱟᱱ? ᱱᱚᱣᱟ ᱫᱟᱜ ᱥᱟᱶᱛᱮ ᱨᱟᱱ ᱡᱚᱢ ᱜᱚᱫ ᱠᱟᱜ ᱢᱮᱥᱮ, ᱵᱮᱥᱚᱜ ᱟᱢ ᱱᱟᱦᱟᱜ᱾ ᱩᱦᱩᱸ, ᱤᱧ ᱫᱚ ᱵᱟᱹᱧ ᱡᱚᱢᱟ᱾ ᱩᱱᱟᱹᱜ ᱫᱚ ᱵᱟᱝ ᱠᱚ ᱟᱹᱲᱤᱥᱚᱜᱼᱟ᱾ ᱱᱮ, ᱨᱟᱱ ᱡᱚᱢ ᱢᱮ᱾ ᱱᱮ᱾ ᱢᱟ, ᱟᱫᱚ ᱡᱟᱹᱯᱤᱫ ᱢᱮ᱾ ᱥᱮᱛᱟᱜ ᱞᱮᱱ ᱠᱷᱟᱱ ᱜᱮ ᱟᱫᱚᱢ ᱪᱟᱞᱟᱜᱼᱟ ᱱᱟᱦᱟᱜ᱾ ᱥᱟᱹᱛ ᱦᱩᱭᱮᱱ ᱛᱟᱢᱟ? ᱦᱳᱭ ᱜᱚ, ᱦᱳᱭ, ᱦᱩᱭᱮᱱᱟ᱾ ᱮ ᱠᱟᱹᱥᱟᱹᱭ, ᱠᱟᱹᱥᱟᱹᱭ᱾ ᱪᱮᱫ ᱮᱢ ᱞᱟᱹᱭᱫᱟ ᱫᱟᱫᱟ? ᱩᱱᱤ ᱠᱩᱲᱤ ᱜᱤᱫᱽᱨᱟᱹ ᱱᱤᱛ ᱦᱚᱸ ᱟᱹᱣᱨᱤ ᱮᱵᱷᱮᱱᱚᱜᱼᱟᱭ᱾ ᱤᱧ ᱫᱚ ᱤᱧᱟᱹᱜ ᱪᱮᱢᱵᱟᱨ ᱛᱤᱧ ᱪᱟᱞᱟᱜ ᱠᱟᱱᱟ, ᱟᱨ ᱮᱵᱷᱮᱱ ᱥᱟᱶᱛᱮ ᱪᱟ ᱵᱤᱥᱠᱩᱴ ᱦᱚᱸ ᱱᱟᱦᱟᱜ ᱮᱢᱟᱭ ᱢᱮ, ᱦᱳᱭ ᱥᱮ? ᱦᱳᱭ, ᱦᱳᱭ᱾ ᱟᱹᱞᱤᱧ ᱟᱹᱣᱨᱤ ᱦᱤᱡᱩᱜ ᱦᱟᱹᱵᱤᱡ ᱛᱮ ᱩᱱᱤ ᱠᱩᱲᱤ ᱜᱤᱫᱽᱨᱟᱹ ᱡᱮᱱᱚ ᱚᱠᱟ ᱥᱮᱫ ᱦᱚᱸ ᱟᱞᱚᱭ ᱪᱟᱞᱟᱜ ᱢᱟ, ᱱᱤᱭᱟᱹᱢ ᱢᱮᱛᱟᱭᱟ᱾ ᱴᱷᱤᱠ ᱢᱮᱱᱟᱜᱼᱟ ᱰᱟᱠᱛᱟᱨ ᱫᱟᱫᱟ᱾ ᱪᱚᱞᱚ ᱮᱱᱠᱷᱟᱱ ᱠᱟᱹᱥᱟᱹᱭ, ᱢᱟ ᱟᱢ ᱵᱷᱚᱨᱥᱟ ᱠᱟᱹᱢᱤ ᱠᱚ ᱛᱟᱦᱮᱸᱭᱮᱱᱟ, ᱦᱳᱭ ᱥᱮ? ᱴᱷᱤᱠ ᱢᱮᱱᱟᱜᱼᱟ᱾ ᱚᱠᱚᱭ, ᱚᱠᱚᱭᱟᱜ ᱠᱤᱸᱫᱤᱨᱤ ᱵᱟᱱᱟᱢ ᱥᱟᱰᱮ ᱠᱟᱱᱟ? ᱟᱹᱰᱤ ᱢᱚᱡᱽ ᱟᱸᱡᱚᱢᱚᱜ ᱠᱟᱱᱟ᱾ ᱢᱚᱱᱮ ᱦᱩᱭᱩᱜ ᱠᱟᱱᱟ ᱛᱤᱱᱟᱹᱜ ᱫᱩᱠ ᱨᱮᱱᱟᱜ ᱮ ᱨᱮᱛᱟᱭᱮᱫᱼᱟ, ᱡᱟᱦᱟᱸ ᱫᱩᱠ ᱛᱮ ᱤᱧᱟᱹᱜ ᱢᱚᱱᱮ ᱡᱤᱣᱤ ᱠᱟᱹᱦᱩᱞ ᱵᱟᱹᱠᱩᱞᱚᱜ ᱠᱟᱱᱟ, ᱚᱱᱟ ᱠᱷᱚᱱ ᱦᱚᱸ ᱟᱹᱰᱤ ᱫᱩᱠ ᱨᱮᱱᱟᱜ ᱥᱟᱰᱮ ᱨᱟᱶᱟᱜ ᱠᱟᱱᱟ᱾ ᱚᱠᱚᱭ ᱠᱟᱱᱟᱭ? ᱦᱟᱯᱮ ᱥᱮ, ᱡᱷᱤᱡ ᱠᱟᱛᱮᱧ ᱧᱮᱞ ᱞᱮᱜᱮ᱾ ᱵᱮᱨᱮᱫ ᱮᱱᱟᱢ? ᱫᱩ, ᱫᱩᱥᱮ ᱚᱱᱟ ᱚᱲᱟᱜ ᱠᱷᱚᱱ ᱟᱵ ᱦᱩᱛᱩᱢ ᱦᱤᱡᱩᱜ ᱢᱮ᱾ ᱪᱟ ᱵᱤᱥᱠᱩᱴᱤᱧ ᱵᱮᱵᱚᱥᱛᱷᱟᱣᱟᱢ ᱠᱟᱱᱟ᱾ ᱟᱢ ᱫᱚ ᱚᱠᱚᱭ? ᱤᱧ? ᱤᱧ ᱫᱚ ᱠᱟᱹᱥᱟᱹᱭ, ᱢᱤᱫ ᱚᱵᱷᱟᱜᱤᱭᱟᱹ᱾ ᱚᱵᱷᱟᱜᱤᱭᱟᱹ? ᱟᱨ ᱵᱟᱨ ᱦᱚᱲ ᱠᱤᱱ ᱛᱟᱦᱮᱸ ᱠᱟᱱᱟ, ᱩᱱᱠᱤᱱ ᱫᱚᱠᱤᱱ ᱚᱠᱟᱭᱮᱱᱟ? ᱢᱤᱫ ᱦᱚᱲ ᱫᱚ ᱪᱮᱢᱵᱟᱨ ᱛᱮ ᱟᱨ ᱢᱤᱫ ᱦᱚᱲ ᱫᱚ ᱵᱟᱡᱟᱨ ᱛᱮ᱾ ᱪᱮᱢᱵᱟᱨ? ᱤᱧ ᱞᱟᱜᱟᱫ ᱨᱟᱱ ᱟᱹᱜᱩ ᱪᱮᱛᱟ? ᱵᱟᱝᱟ, ᱨᱟᱱ ᱟᱹᱜᱩ ᱫᱚ ᱵᱟᱝ᱾ ᱩᱱᱤ ᱫᱚ ᱰᱟᱠᱛᱟᱨᱚᱜ ᱟᱭ ᱛᱚ, ᱢᱩᱠᱩᱴᱢᱩᱱᱤᱯᱩᱨ ᱨᱮ ᱪᱮᱢᱵᱟᱨ ᱛᱟᱭ, ᱦᱚᱲᱮ ᱪᱤᱠᱤᱛᱥᱟ ᱠᱚᱣᱟ᱾ ᱰᱟᱠᱛᱟᱨ? ᱦᱳᱭ᱾ ᱩᱱᱠᱤᱱ ᱥᱟᱶ ᱟᱢᱟᱜ ᱥᱟᱹᱜᱟᱹᱭ ᱚᱠᱟ ᱞᱮᱠᱟ? ᱩᱱᱠᱤᱱ ᱫᱚᱠᱤᱱ ᱦᱩᱭᱩᱜ ᱠᱟᱱᱟ ᱤᱧ ᱨᱮᱱ ᱵᱚᱸᱜᱟ ᱵᱟᱨᱟᱵᱟᱨᱤ, ᱰᱟᱠᱛᱟᱨ ᱫᱟᱫᱟ ᱟᱨ ᱫᱤᱫᱤᱢᱩᱱᱤ᱾ ᱟᱢᱨᱮᱱ ᱫᱤᱫᱤᱢᱩᱱᱤ ᱫᱚᱭ ᱪᱮᱫ ᱮ ᱪᱤᱠᱟᱹᱭᱟ? ᱩᱱᱤ ᱫᱚ ᱚᱱᱟ ᱠᱷᱟᱛᱲᱟ ᱦᱟᱥᱯᱟᱛᱟᱞ ᱵᱟᱝ ᱢᱮᱱᱟᱜᱼᱟ, ᱚᱸᱰᱮ ᱱᱟᱨᱥ ᱨᱮᱭ ᱪᱟᱹᱠᱨᱤᱜᱼᱟ᱾ ᱚ, ᱠᱟᱹᱥᱟᱹᱭ ᱫᱟ, ᱟᱢ ᱰᱟᱠᱛᱟᱨ ᱫᱟ ᱟᱨ ᱫᱤᱫᱤᱢᱩᱱᱤ ᱛᱟᱹᱠᱤᱱ ᱞᱟᱹᱭ ᱟᱹᱠᱤᱱ ᱢᱮ, ᱤᱧ ᱫᱩᱧ ᱪᱟᱞᱟᱜ ᱠᱟᱱᱟ᱾ ᱵᱟᱝ, ᱵᱟᱹᱧ ᱪᱟᱞᱟᱣ ᱦᱚᱪᱚᱣᱟᱢᱟ᱾ ᱰᱟᱠᱛᱟᱨ ᱫᱟᱫᱟ ᱞᱟᱹᱭ ᱦᱚᱴᱚ ᱟᱠᱟᱣᱫᱤᱧᱟᱹ, ᱟᱹᱞᱤᱧ ᱟᱹᱣᱨᱤ ᱦᱤᱡᱩᱜ ᱫᱷᱟᱹᱨᱤᱡ ᱫᱚ ᱩᱱᱤ ᱠᱩᱲᱤ ᱜᱤᱫᱽᱨᱟᱹ ᱚᱠᱟ ᱛᱮᱦᱚᱸ ᱟᱞᱚᱭ ᱪᱟᱞᱟᱜ ᱢᱟ᱾ ᱵᱟᱝᱟ ᱠᱟᱹᱥᱟᱹᱭ ᱫᱟ, ᱤᱧᱟᱹᱜ ᱢᱚᱱᱮ ᱡᱤᱣᱤ ᱨᱮ ᱟᱹᱰᱤ ᱢᱟᱨᱟᱝ ᱦᱚᱭ ᱵᱷᱟᱱᱴᱩ ᱜᱩᱨᱞᱟᱹᱣ ᱵᱟᱲᱟᱭ ᱠᱟᱱᱟ᱾ ᱵᱟᱹᱧ ᱥᱟᱦᱟᱣ ᱫᱟᱲᱮᱭᱟᱜ ᱠᱟᱱᱟ᱾ ᱛᱤᱨᱮ ᱪᱚ ᱥᱟᱹᱨᱩ ᱥᱟᱠᱟᱢ ᱫᱟᱜ ᱞᱮᱠᱟᱧ ᱠᱚᱸᱰᱮᱞ ᱧᱩᱨᱩᱜᱼᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢᱨᱮᱱ ᱵᱚᱸᱜᱟ ᱵᱟᱨᱟᱵᱟᱨᱤ ᱰᱟᱠᱛᱟᱨ ᱫᱟ ᱛᱟᱹᱠᱤᱱ ᱚᱦᱚᱠᱤᱱ ᱵᱟᱧᱪᱟᱣ ᱫᱟᱲᱮ ᱠᱤᱧᱟ᱾ ᱩᱱᱤ ᱰᱟᱠᱛᱟᱨ ᱫᱟ ᱦᱚᱛᱮᱡ ᱛᱮᱜᱮ ᱛᱚ ᱱᱤᱛᱚᱜ ᱤᱧ ᱥᱟᱞᱟᱜ ᱮᱢ ᱨᱚᱯᱚᱲ ᱠᱟᱱᱟ ᱢᱟᱹᱭ᱾ ᱱᱚᱣᱟ ᱫᱷᱟᱹᱨᱛᱤ ᱠᱚᱭᱚᱜ ᱛᱮᱢ ᱧᱮᱞ ᱧᱟᱢᱮᱫᱼᱟ, ᱛᱤᱱᱟᱹᱜ ᱠᱚᱥᱴᱚ ᱠᱟᱛᱮ ᱚᱠᱟ ᱠᱷᱚᱱ ᱪᱚᱭ ᱦᱚᱵᱚᱨ ᱟᱹᱜᱩ ᱞᱮᱫ ᱢᱮᱭᱟ᱾ ᱫᱤᱥᱟᱹ ᱵᱟᱹᱱᱩᱜ ᱛᱟᱢᱟ, ᱛᱤ ᱡᱟᱸᱜᱟᱢ ᱟᱲᱟᱜ ᱜᱤᱰᱤ ᱟᱠᱟᱫᱟ᱾ ᱟᱨ ᱱᱚᱰᱮ ᱚᱲᱟᱜ ᱨᱮ ᱟᱢ ᱪᱮᱴᱷᱟ ᱢᱮ ᱞᱟᱹᱜᱤᱫ ᱛᱤᱱᱟᱹᱜ ᱠᱩᱨᱩᱢᱩᱴᱩ ᱞᱮ ᱪᱷᱩᱴᱟᱹᱣ ᱟᱠᱟᱱᱟ᱾ ᱵᱟᱰᱟᱭᱟᱢ ᱢᱟᱹᱭ, ᱰᱟᱠᱛᱟᱨ ᱫᱟ ᱫᱤᱫᱤᱢᱩᱱᱤ ᱛᱤᱱᱟᱹᱜ ᱵᱷᱟᱜᱮ ᱦᱚᱲ ᱠᱟᱱᱟ ᱠᱤᱱ᱾ ᱱᱩᱠᱤᱱ ᱞᱮᱠᱟᱱ ᱢᱟᱹᱱᱢᱤ ᱡᱟᱹᱱᱤᱡ ᱱᱚᱣᱟ ᱫᱷᱟᱹᱨᱛᱤ ᱯᱩᱨᱤ ᱨᱮ ᱛᱤᱥ ᱦᱚᱸ ᱵᱟᱠᱚ ᱧᱟᱢᱚᱜᱼᱟ᱾ ᱱᱚᱜᱼᱚᱭ ᱧᱮᱞ ᱢᱮ, ᱤᱧ ᱢᱩᱸᱰᱨᱩᱡ ᱟᱡᱟᱨ ᱧᱟᱢ ᱞᱤᱫᱤᱧᱟ, ᱢᱩᱸᱰᱨᱩᱡ ᱟᱡᱟᱨ ᱧᱟᱢ ᱞᱤᱫᱤᱧᱟ᱾ ᱚᱱᱟ ᱦᱚᱛᱮᱡ ᱛᱮ ᱟᱛᱳ ᱠᱷᱚᱱ ᱠᱚ ᱥᱟᱦᱟ ᱜᱤᱰᱤ ᱠᱟᱫᱤᱧᱟ᱾ ᱜᱟᱰᱟ ᱫᱷᱟᱨᱮ ᱨᱮ ᱚᱲᱟᱜ ᱠᱚ ᱵᱮᱱᱟᱣ ᱟᱹᱫᱤᱧᱟ᱾ ᱮᱥᱠᱟᱨ ᱜᱤᱧ ᱛᱟᱦᱮᱱᱟ᱾ ᱚᱱᱟ ᱤᱧᱟᱹᱜ ᱰᱮᱨᱟ ᱠᱷᱚᱱ ᱰᱟᱠᱛᱟᱨ ᱫᱚᱭ ᱟᱹᱜᱩ ᱠᱤᱫᱤᱧᱟ ᱱᱚᱣᱟ ᱚᱲᱟᱜ ᱛᱮ᱾ ᱪᱤᱠᱤᱛᱥᱟ ᱠᱤᱫᱤᱧᱟᱭ᱾ ᱩᱱᱠᱤᱱᱟᱜ ᱥᱮᱵᱟ ᱡᱚᱛᱱᱚ ᱛᱮ ᱱᱤᱛ ᱤᱧᱟᱹᱜ ᱟᱡᱟᱨ ᱠᱷᱚᱱ ᱟᱹᱰᱤ ᱵᱷᱟᱜᱮ ᱥᱮᱫ ᱤᱧ ᱪᱟᱞᱟᱜ ᱠᱟᱱᱟ ᱢᱟᱹᱭ᱾ ᱩᱱᱠᱤᱱᱟᱜ ᱮᱱᱮᱢ ᱫᱩᱞᱟᱹᱲ ᱨᱮᱱᱟᱜ ᱨᱤᱱ ᱡᱟᱹᱱᱤᱡ ᱛᱤᱥ ᱦᱚᱸ ᱵᱟᱹᱧ ᱨᱩᱣᱟᱹᱲ ᱫᱟᱲᱮᱭᱟᱜᱼᱟ, ᱛᱤᱥ ᱦᱚᱸ ᱵᱟᱝ᱾ ᱠᱟᱹᱥᱟᱹᱭ ᱫᱟ, ᱴᱷᱤᱠ ᱢᱮᱱᱟᱜᱼᱟ᱾ ᱟᱢᱨᱮᱱ ᱰᱟᱠᱛᱟᱨ ᱫᱟ ᱟᱨ ᱫᱤᱫᱤᱢᱩᱱᱤ ᱛᱟᱹᱠᱤᱱ ᱥᱟᱶ ᱧᱮᱯᱮᱞ ᱠᱟᱛᱮ ᱜᱤᱧ ᱪᱟᱞᱟᱜᱼᱟ᱾ ᱫᱩ, ᱟᱢ ᱫᱚ ᱪᱟ ᱠᱚ ᱞᱚᱞᱚᱭ ᱢᱮ᱾ ᱞᱚᱞᱚᱭᱮᱫᱟᱹᱧ᱾ ᱟᱢ ᱫᱚ ᱟᱵ ᱦᱩᱛᱩᱢᱚᱜ ᱢᱮᱥᱮ ᱫᱩ᱾ ᱦᱮᱸ, ᱟᱵ ᱦᱩᱛᱩᱢᱚᱜ ᱠᱟᱹᱱᱟᱹᱧ᱾ ᱠᱟᱹᱥᱟᱹᱭ, ᱮ ᱠᱟᱹᱥᱟᱹᱭ᱾ ᱰᱟᱠᱛᱟᱨ ᱫᱟ, ᱥᱮᱴᱮᱨ ᱮᱱᱟ ᱵᱮᱱ? ᱦᱮᱸ, ᱱᱚᱣᱟ ᱜᱟᱹᱰᱤ ᱠᱷᱟᱹᱲ ᱠᱟᱜ ᱢᱮ᱾ ᱦᱮᱸ, ᱦᱮᱸ, ᱠᱷᱟᱹᱲ ᱮᱫᱟᱹᱧ᱾ ᱮ ᱠᱟᱹᱥᱟᱹᱭ, ᱚᱱᱟ ᱡᱷᱚᱞᱟ ᱨᱮ ᱦᱟᱹᱠᱩ ᱢᱮᱱᱟᱜ ᱠᱚᱣᱟ, ᱜᱮᱫ ᱠᱚ ᱛᱟᱵᱚᱱ ᱢᱮᱥᱮ᱾ ᱟᱪᱪᱷᱟ, ᱜᱮᱫ ᱠᱚᱣᱟᱹᱧ ᱱᱟᱦᱟᱜ ᱱᱤᱛᱚᱜ ᱜᱮ᱾ ᱟᱪᱪᱷᱟ, ᱩᱱᱤ ᱠᱩᱲᱤ ᱜᱤᱫᱽᱨᱟᱹ ᱢᱮᱱᱟᱭ ᱜᱮᱭᱟ ᱥᱮ ᱪᱟᱞᱟᱣ ᱮᱱᱟᱭ? ᱢᱮᱱᱟᱭ ᱜᱮᱭᱟ, ᱵᱤᱪᱷᱱᱟᱹ ᱨᱮᱭ ᱫᱩᱲᱩᱵ ᱟᱠᱟᱱᱟ᱾ ᱡᱟᱠ, ᱛᱟᱦᱞᱮ ᱵᱟᱭ ᱪᱟᱞᱟᱣ ᱟᱠᱟᱱᱟ᱾ ᱪᱟᱞᱟᱜ ᱮ ᱞᱟᱹᱭᱮᱫ ᱛᱟᱦᱮᱸᱫ, ᱵᱟᱹᱧ ᱪᱟᱞᱟᱣ ᱦᱚᱪᱚ ᱠᱟᱣᱫᱮᱭᱟ᱾ ᱛᱟᱦᱞᱮ ᱤᱧᱟᱹᱜ ᱠᱟᱛᱷᱟᱢ ᱫᱚᱦᱚ ᱟᱠᱟᱫ ᱜᱮᱭᱟ᱾ ᱦᱮᱸᱫᱟ ᱢᱟᱹᱭ, ᱪᱮᱫ ᱵᱷᱟᱵᱽᱱᱟ ᱞᱮᱠᱟᱢ ᱫᱩᱲᱩᱵ ᱟᱠᱟᱱᱟ? ᱪᱮᱫ ᱞᱮᱠᱟᱢ ᱵᱩᱡᱷᱟᱹᱣᱮᱫᱼᱟ? ᱵᱷᱟᱜᱮ ᱜᱤᱧ ᱵᱩᱡᱷᱟᱹᱣᱮᱫᱼᱟ, ᱰᱟᱠᱛᱟᱨ ᱫᱟ᱾ ᱦᱮᱸ, ᱰᱟᱠᱛᱟᱨ ᱫᱟ? ᱪᱤᱠᱟᱹᱛᱮᱢ ᱵᱟᱲᱟᱭ ᱠᱮᱫᱟ? ᱠᱟᱹᱥᱟᱹᱭ ᱫᱟ ᱥᱟᱱᱟᱢᱟᱜ ᱮ ᱞᱟᱹᱭ ᱠᱟᱣᱫᱤᱧᱟ᱾ ᱟᱢᱟᱜ ᱧᱩᱛᱩᱢ ᱛᱟᱢ ᱫᱚ ᱪᱮᱫ? ᱟᱨ ᱚᱲᱟᱜ ᱜᱮ ᱵᱟᱝ ᱚᱠᱟ ᱨᱮ ᱛᱟᱢ? ᱤᱧᱟᱹᱜ ᱧᱩᱛᱩᱢ ᱫᱚ ᱠᱩᱸᱣᱟᱨᱤ ᱦᱟᱸᱥᱫᱟ, ᱟᱹᱛᱩ ᱡᱚᱡᱚᱰᱤ᱾ ᱟᱹᱰᱤ ᱢᱚᱡᱽ ᱧᱩᱛᱩᱢ ᱛᱟᱢ ᱫᱚ ᱢᱟᱹᱭ᱾ ᱚᱠᱚᱭᱮ ᱧᱩᱛᱩᱢ ᱞᱮᱫ ᱢᱮᱭᱟ? ᱟᱭᱳ ᱵᱟᱵᱟ ᱵᱚᱠᱚ ᱵᱚᱭᱦᱟ ᱢᱮᱱᱟᱜ ᱠᱚᱛᱟᱢᱟ ᱥᱮ ᱵᱟᱹᱱᱩᱜ ᱠᱚᱛᱟᱢᱟ? ᱡᱚᱛᱚ ᱠᱚᱜᱮ ᱢᱮᱱᱟᱜ ᱠᱚᱣᱟ ᱫᱤᱫᱤ᱾ ᱟᱭᱳ ᱵᱟᱵᱟ, ᱵᱚᱠᱚ ᱵᱚᱭᱦᱟ ᱥᱟᱱᱟᱢ ᱛᱟᱦᱮᱱ ᱛᱩᱞᱩᱡ ᱪᱮᱫᱟᱜ ᱦᱚᱴᱚᱜ ᱨᱮ ᱵᱟᱵᱮᱨ ᱟᱨᱟᱣ ᱮᱢ ᱪᱟᱞᱟᱣ ᱮᱱᱟ? ᱤᱱᱟᱹ ᱪᱷᱟᱲᱟ ᱪᱮᱫ ᱦᱚᱸ ᱩᱯᱟᱹᱭ ᱵᱟᱝ ᱛᱟᱦᱮᱸ ᱠᱟᱱ ᱛᱤᱧᱟ ᱰᱟᱠᱛᱟᱨ ᱫᱟ᱾ ᱵᱟᱲᱟᱭᱟᱢ, ᱤᱧ ᱱᱤᱛᱚᱜ ᱪᱮᱫ ᱞᱮᱠᱟᱱ ᱚᱵᱚᱥᱛᱟ ᱨᱮ ᱢᱤᱱᱟᱹᱧᱟ? ᱦᱮᱸ, ᱵᱟᱰᱟᱭᱟᱹᱧ᱾ ᱟᱢᱟᱜ ᱦᱚᱲᱢᱚ ᱛᱤ ᱡᱟᱸᱜᱟ ᱯᱚᱨᱤᱠᱠᱷᱟ ᱠᱟᱛᱮ ᱥᱟᱱᱟᱢᱟᱜ ᱤᱧ ᱵᱟᱰᱟᱭ ᱠᱟᱫᱟ᱾ ᱟᱪᱪᱷᱟ ᱠᱩᱸᱣᱟᱨᱤ, ᱡᱟᱦᱟᱸᱭᱮᱢ ᱫᱩᱞᱟᱹᱲᱟᱭ ᱛᱟᱦᱮᱸᱫ, ᱩᱱᱤ ᱫᱚ ᱟᱢ ᱤᱫᱤ ᱵᱟᱭ ᱨᱮᱵᱮᱱ ᱞᱮᱱᱟ? ᱵᱟᱝᱟ, ᱩᱱᱤ ᱫᱚ ᱟᱹᱰᱤ ᱠᱤᱥᱟᱹᱬ ᱚᱲᱟᱜ ᱨᱮᱱ ᱦᱚᱯᱚᱱ᱾ ᱛᱤᱱᱟᱹᱜ ᱛᱤ ᱡᱟᱸᱜᱟ ᱨᱮ ᱥᱟᱵ ᱠᱟᱛᱮ ᱩᱨᱩ ᱠᱚᱸᱰᱮ ᱞᱤᱧ ᱱᱮᱦᱚᱨ ᱮᱱᱟ, ᱵᱟᱭ ᱟᱸᱡᱚᱢ ᱞᱮᱫ ᱛᱤᱧᱟ ᱠᱟᱛᱷᱟ᱾ ᱱᱚᱣᱟ ᱟᱢᱟᱜ ᱦᱚᱲᱢᱚ ᱨᱮᱱᱟᱜ ᱠᱟᱛᱷᱟ ᱠᱚᱫᱚ ᱵᱟᱢ ᱞᱟᱹᱭ ᱟᱠᱟᱫᱮᱭᱟ? ᱞᱟᱹᱭ, ᱟᱹᱰᱤ ᱵᱟᱨ ᱤᱧ ᱞᱟᱹᱭ ᱟᱠᱟᱫᱮᱭᱟ᱾ ᱚᱱᱟ ᱵᱚᱫᱚᱞ ᱛᱮ ᱴᱟᱠᱟᱭ ᱤᱢᱟᱹᱧ ᱠᱟᱱᱟ, ᱴᱟᱠᱟ᱾ ᱟᱨᱮ ᱢᱤᱛᱟᱹᱧ ᱠᱟᱱᱟ, ᱰᱟᱠᱛᱟᱨ ᱴᱷᱮᱱ ᱪᱟᱞᱟᱣ ᱠᱟᱛᱮ ᱵᱩᱜᱤ ᱦᱤᱡᱩᱜ ᱢᱮ᱾ ᱳ, ᱱᱚᱜᱼᱚᱭ ᱛᱟᱵᱤᱱ ᱫᱩᱞᱟᱹᱲ ᱨᱮᱱᱟᱜ ᱜᱚᱱᱚᱝ᱾ ᱵᱟᱲᱟᱭᱟᱢ ᱠᱩᱸᱣᱟᱨᱤ ᱢᱟᱹᱭ, ᱢᱟᱫᱟᱨ ᱴᱮᱨᱮᱥᱟ ᱪᱮᱫ ᱮ ᱞᱟᱹᱭ ᱦᱚᱴᱚ ᱟᱠᱟᱫᱟ? ᱦᱚᱲᱢᱚ ᱨᱮᱱ ᱜᱤᱫᱟᱹᱨ ᱤᱛᱤᱡ ᱜᱚᱡ ᱫᱚ ᱢᱚᱦᱟ ᱯᱟᱯ᱾ ᱡᱟᱦᱟᱸᱭ ᱱᱚᱣᱟ ᱫᱷᱟᱹᱨᱛᱤ ᱞᱮᱵᱮᱫ ᱞᱟᱹᱜᱤᱫ ᱮ ᱦᱤᱡᱩᱜ ᱠᱟᱱᱟ, ᱱᱚᱝᱠᱟ ᱠᱟᱛᱮ ᱩᱱᱤ ᱫᱚ ᱪᱟᱜ ᱮᱢ ᱱᱚᱥᱴᱚᱭᱮ ᱠᱟᱱᱟ? ᱟᱪᱪᱷᱟ ᱰᱟᱠᱛᱟᱨ ᱫᱟ, ᱢᱟ ᱟᱢᱜᱮ ᱞᱟᱹᱭ ᱢᱮ, ᱱᱤᱛᱚᱜ ᱪᱮᱫ ᱤᱧ ᱪᱤᱠᱟᱹᱭᱟ? ᱰᱟᱺᱜᱩᱣᱟᱹ ᱩᱢᱮᱨ ᱨᱮ ᱤᱧ ᱱᱚᱝᱠᱟ, ᱥᱟᱱᱟᱢ ᱦᱚᱲ ᱠᱚ ᱵᱟᱰᱟᱭ ᱧᱟᱢ ᱞᱮᱠᱷᱟᱱ ᱪᱮᱫ ᱠᱚ ᱢᱤᱛᱟᱹᱧᱟ? ᱪᱮᱫ ᱤᱧ ᱢᱮᱱᱟ? ᱢᱮᱫᱦᱟ ᱪᱤᱠᱟᱹᱛᱮ ᱩᱱᱠᱩ ᱥᱟᱢᱟᱝ ᱨᱤᱧ ᱩᱫᱩᱜᱟ? ᱟᱭᱳ ᱵᱟᱵᱟ, ᱵᱚᱠᱚ ᱵᱚᱭᱦᱟ ᱡᱩᱫᱤ ᱠᱚ ᱵᱟᱰᱟᱭ ᱧᱟᱢᱟ, ᱤᱧ ᱠᱤ ᱚᱲᱟᱜ ᱨᱮ ᱴᱷᱟᱶ ᱠᱚ ᱤᱢᱟᱹᱧᱟ? ᱵᱟᱝᱟ᱾ ᱚᱱᱟᱛᱮ ᱥᱟᱱᱟᱢ ᱞᱟᱡᱟᱣ ᱥᱚᱨᱚᱢ ᱫᱮᱭᱟᱭ ᱞᱟᱹᱜᱤᱫ ᱵᱟᱵᱮᱨ ᱥᱟᱵ ᱦᱩᱭ ᱟᱹᱫᱤᱧᱟ ᱰᱟᱠᱛᱟᱨ ᱫᱟ᱾ ᱩᱱᱟᱹᱜ ᱪᱟᱬ ᱵᱟᱵᱮᱨ ᱥᱟᱵ ᱫᱚ ᱪᱮᱫᱟᱜ ᱮᱢ ᱪᱟᱞᱟᱣ ᱮᱱᱟ ᱠᱩᱸᱣᱟᱨᱤ? ᱟᱨ ᱢᱤᱫ ᱵᱟᱨ ᱦᱚᱲ ᱥᱟᱶᱛᱮ ᱠᱟᱛᱮ ᱩᱱᱤ ᱫᱩᱞᱟᱹᱲ ᱜᱟᱛᱮ ᱛᱟᱢ ᱡᱳᱨ ᱛᱮ ᱥᱟᱵ ᱩᱨᱤᱡ ᱦᱩᱭ ᱠᱚᱜᱼᱟ᱾ ᱦᱚᱲ ᱟᱛᱮ ᱜᱟᱞᱢᱟᱨᱟᱣ ᱨᱮᱱᱟᱜ ᱥᱚᱢᱚᱭ ᱚᱠᱟᱨᱮᱢ ᱧᱟᱢᱟ? ᱩᱱᱤ ᱫᱚᱭ ᱡᱩᱨᱤ ᱡᱚᱛᱟ ᱟᱹᱱᱤᱡᱼᱟ᱾ ᱡᱩᱨᱤ ᱟᱹᱱᱤᱡᱼᱟᱭ? ᱦᱮᱸ᱾ ᱦᱮᱸ᱾ ᱦᱟᱭ ᱨᱮ ᱨᱤᱞᱟᱹᱢᱟᱞᱟ ᱠᱷᱮᱨᱣᱟᱞ ᱥᱟᱶᱛᱟ ᱨᱤᱱ ᱢᱟᱹᱱᱢᱤ, ᱱᱚᱝᱠᱟ ᱠᱟᱛᱮ ᱠᱩᱲᱤ ᱜᱤᱫᱽᱨᱟᱹᱣᱟᱜ ᱡᱤᱭᱚᱱ ᱫᱚ ᱪᱮᱫᱟᱜ ᱯᱮ ᱰᱟᱢᱟᱰᱳᱞᱮᱫᱟ? ᱚᱲᱟᱜ ᱫᱷᱟᱹᱵᱤᱡ ᱤᱫᱤ ᱡᱩᱫᱤ ᱵᱟᱝ ᱯᱮ ᱫᱟᱲᱮᱭᱟᱜ ᱠᱟᱱᱟ, ᱛᱚᱵᱮ ᱪᱮᱫᱟᱜ ᱵᱮᱵᱟᱹᱲᱤᱡ ᱰᱟᱦᱟᱨ ᱛᱮᱯᱮ ᱰᱩᱨᱭᱟᱹᱣᱮᱫ ᱠᱚᱣᱟ? ᱱᱚᱣᱟ ᱠᱟᱹᱢᱤ ᱨᱤᱱ ᱫᱟᱭᱤ ᱫᱚ ᱚᱠᱚᱭ? ᱫᱤᱫᱤ, ᱢᱟ ᱟᱢᱜᱮ ᱞᱟᱹᱭ ᱢᱮ, ᱱᱤᱛ ᱪᱮᱫ ᱤᱧ ᱪᱤᱠᱟᱹᱭᱟ? ᱡᱟᱦᱟᱸᱭᱮ ᱦᱤᱡᱩᱜ ᱠᱟᱱᱟ, ᱩᱱᱤ ᱫᱚᱭ ᱦᱮᱡ ᱦᱚᱪᱚᱣᱟᱱ᱾ ᱩᱱᱤ ᱡᱩᱫᱤ ᱦᱤᱡᱩᱜ ᱟᱭ, ᱞᱟᱹᱭ ᱫᱟᱲᱮᱭᱟᱜ ᱟᱢ ᱰᱟᱠᱛᱟᱨ ᱫᱟ, ᱩᱱᱤ ᱵᱟᱹᱵᱩ ᱥᱮ ᱢᱟᱹᱭ ᱚᱠᱟ ᱩᱢᱩᱞ ᱨᱮ ᱩᱢᱩᱞᱚᱜ ᱟᱭ, ᱚᱠᱟ ᱯᱟᱹᱨᱤᱥ ᱨᱮ ᱯᱟᱹᱨᱤᱥᱚᱜ ᱟᱭ? ᱩᱱᱤ ᱫᱚ ᱪᱤᱞᱤ ᱜᱤᱫᱽᱨᱟᱹ ᱠᱚ ᱢᱮᱛᱟᱭᱟ? ᱟᱨ ᱤᱧ ᱜᱮ ᱵᱟᱝ ᱪᱤᱞᱤ ᱠᱚ ᱢᱤᱛᱟᱹᱧᱟ᱾ ᱱᱚᱣᱟ ᱨᱮᱱᱟᱜ ᱛᱮᱞᱟ ᱡᱩᱫᱤᱢ ᱮᱢ ᱫᱟᱲᱮᱭᱟᱹᱧᱟ ᱰᱟᱠᱛᱟᱨ ᱫᱟ, ᱛᱟᱦᱞᱮ ᱟᱢᱟᱜ ᱠᱟᱛᱷᱟᱧ ᱫᱚᱦᱚᱭᱟ᱾ ᱥᱟᱹᱨᱤᱜᱮ ᱠᱩᱸᱣᱟᱨᱤ ᱢᱟᱹᱭ, ᱡᱟᱦᱟᱸ ᱠᱩᱠᱞᱤᱢ ᱫᱚᱦᱚ ᱟᱠᱟᱫᱟ, ᱚᱱᱟ ᱨᱮᱱᱟᱜ ᱛᱮᱞᱟ ᱮᱢ ᱵᱚᱦᱚᱜ ᱨᱮᱜᱮ ᱵᱟᱝ ᱦᱮᱡ ᱟᱹᱧ ᱠᱟᱱᱟ᱾ ᱴᱤᱭᱟᱹ, ᱟᱢ ᱪᱮᱫ ᱠᱚᱢ ᱵᱷᱟᱵᱽᱱᱟᱭᱮᱫ ᱠᱟᱱᱟ? ᱤᱧ ᱦᱚᱸ ᱟᱹᱰᱤ ᱟᱸᱴ ᱧᱚᱜ ᱜᱤᱧ ᱟᱹᱭᱠᱟᱹᱣ ᱮᱫᱟ ᱜᱚ᱾ ᱰᱟᱠᱛᱟᱨ ᱫᱟ, ᱤᱧ ᱢᱤᱫᱴᱟᱝ ᱠᱟᱛᱷᱟᱧ ᱞᱟᱹᱭᱟ᱾ ᱪᱮᱫ ᱠᱟᱛᱷᱟ? ᱫᱟᱱᱟᱝ ᱠᱷᱚᱱ ᱟᱯᱮᱭᱟᱜ ᱥᱟᱱᱟᱢ ᱠᱟᱛᱷᱟᱧ ᱟᱸᱡᱚᱢ ᱟᱠᱟᱫᱟ᱾ ᱡᱩᱫᱤ ᱟᱵᱮᱱ ᱪᱮᱫ ᱦᱚᱸ ᱵᱟᱵᱮᱱ ᱢᱚᱱᱮᱭᱟ, ᱥᱮ ᱱᱩᱭ ᱢᱟᱹᱭ ᱪᱮᱫ ᱦᱚᱸ ᱵᱟᱭ ᱢᱚᱱᱮᱭᱟ, ᱛᱚᱵᱮ ᱱᱚᱣᱟ ᱦᱟᱢᱟᱞ ᱵᱚᱡᱷᱟ ᱜᱚᱜ ᱞᱟᱹᱜᱤᱫ ᱤᱧᱤᱧ ᱛᱤᱸᱜᱩᱱᱟ᱾ ᱠᱟᱹᱥᱟᱹᱭ, ᱟᱢ? ᱦᱮᱸ, ᱤᱧ᱾ ᱮᱴᱟᱜ ᱦᱚᱲᱟᱜ ᱵᱚᱡᱷᱟ ᱟᱢᱮᱢ ᱜᱚᱜᱟ? ᱪᱤᱠᱟᱹᱣ ᱟᱠᱟᱱᱟ? ᱡᱟᱦᱟᱸᱭ ᱢᱟᱹᱱᱢᱤ ᱛᱮᱭᱟᱨ ᱦᱚᱴᱚ ᱟᱠᱟᱫᱮᱭᱟ, ᱩᱱᱤ ᱦᱚᱸᱛᱚ ᱤᱧ ᱞᱮᱠᱟᱱ ᱵᱟᱨ ᱛᱤ ᱵᱟᱨ ᱡᱟᱸᱜᱟ, ᱟᱨᱟᱜ ᱢᱟᱭᱟᱢ ᱢᱟᱹᱱᱢᱤ ᱠᱟᱱᱟᱭ᱾ ᱤᱧ ᱟᱨ ᱩᱱᱤ ᱢᱟᱹᱱᱢᱤᱭᱟᱜ ᱛᱚᱯᱷᱟᱛ ᱫᱚ ᱚᱠᱟᱨᱮ? ᱢᱮᱱᱠᱷᱟᱱ ᱠᱟᱹᱥᱟᱹᱭ, ᱡᱟᱦᱟᱸᱭ ᱢᱟᱹᱱᱢᱤ ᱱᱩᱭ ᱵᱟᱹᱵᱩ ᱥᱮ ᱢᱟᱹᱭᱮ ᱛᱮᱭᱟᱨ ᱦᱚᱴᱚ ᱟᱠᱟᱫᱮᱭᱟ, ᱩᱱᱤ ᱢᱟᱹᱱᱢᱤ ᱱᱚᱣᱟ ᱠᱟᱹᱭ ᱨᱮᱱᱟᱜ ᱥᱟᱥᱮᱛ ᱫᱚᱭ ᱧᱟᱢᱟ ᱚᱠᱟᱨᱮ? ᱟᱨ ᱱᱚᱣᱟ ᱠᱷᱮᱨᱣᱟᱞ ᱥᱟᱶᱛᱟ ᱛᱟᱞᱟᱨᱮ ᱮᱢᱚᱱ ᱠᱟᱹᱭ ᱨᱮᱱᱟᱜ ᱠᱩᱲᱟᱹᱭ ᱵᱚᱱ ᱮᱢᱟᱭᱟ, ᱡᱟᱦᱟᱸ ᱫᱚ ᱩᱱᱤ ᱧᱮᱞᱛᱮ ᱮᱴᱟᱜ ᱠᱷᱮᱨᱣᱟᱞ ᱱᱚᱝᱠᱟ ᱵᱟᱹᱲᱤᱡ ᱠᱟᱹᱢᱤ ᱫᱚ ᱟᱞᱚ ᱠᱚ ᱨᱤᱠᱟᱹᱭ ᱢᱟ᱾ ᱠᱟᱛᱷᱟ ᱫᱚ ᱠᱟᱱ ᱜᱮᱭᱟ ᱫᱟᱫᱟ, ᱢᱮᱱᱠᱷᱟᱱ ᱥᱟᱵ ᱢᱮ ᱠᱟᱹᱭ ᱨᱮᱱᱟᱜ ᱠᱩᱲᱟᱹᱭ ᱫᱚᱵᱚᱱ ᱮᱢᱟᱫᱮᱭᱟ, ᱮᱱᱠᱷᱟᱱ ᱩᱱᱤ ᱠᱩᱸᱣᱟᱨᱤ ᱡᱟᱦᱟᱸ ᱨᱮ ᱵᱟᱭ ᱥᱤᱵᱤᱞ ᱞᱮᱱᱟ ᱥᱮ ᱵᱟᱭ ᱥᱟᱦᱚᱵ ᱞᱮᱱᱟ, ᱡᱳᱨ ᱠᱟᱛᱮ ᱡᱩᱫᱤ ᱜᱷᱟᱨᱚᱸᱡᱽ ᱵᱚᱱ ᱛᱚᱞᱟᱭᱟ, ᱛᱚᱵᱮ ᱠᱷᱟᱱ ᱱᱚᱝᱠᱟ ᱦᱚᱸᱧ ᱧᱮᱞ ᱟᱠᱟᱫᱼᱟ, ᱡᱟᱭᱡᱩᱜᱽ ᱚᱱᱟ ᱜᱷᱟᱨᱚᱸᱡᱽ ᱛᱟᱞᱟᱨᱮ ᱥᱩᱞᱩᱠ ᱱᱤᱨᱟᱹᱭ ᱛᱮ ᱡᱤᱭᱚᱱ ᱠᱷᱟᱸᱰᱟᱣ ᱫᱚ ᱵᱟᱝ ᱦᱩᱭᱩᱜ ᱛᱟᱭᱟ ᱫᱟᱫᱟ᱾ ᱪᱮᱫᱟᱜ ᱵᱟᱝ ᱥᱮ ᱚᱱᱟ ᱜᱷᱟᱨᱚᱸᱡᱽ ᱛᱟᱞᱟᱨᱮ ᱥᱟᱶᱛᱟ ᱨᱮ ᱥᱟᱹᱠᱷᱤ ᱠᱟᱛᱮ ᱟᱨ ᱢᱤᱫ ᱦᱚᱲ ᱢᱮᱱᱟᱭᱟ, ᱩᱱᱤ ᱛᱚ ᱟᱨ ᱚᱦᱚᱢ ᱞᱟᱜᱟ ᱧᱤᱨ ᱠᱮᱭᱟ ᱫᱟᱫᱟ᱾ ᱦᱮᱸ, ᱴᱷᱤᱠ ᱠᱟᱛᱷᱟ ᱜᱮᱢ ᱞᱟᱹᱭ ᱠᱟᱜᱼᱟ ᱠᱟᱹᱥᱟᱹᱭ ᱵᱟᱹᱵᱩ᱾ ᱱᱚᱣᱟ ᱫᱚ ᱢᱤᱫᱴᱟᱝ ᱢᱚᱱᱮ ᱨᱮᱱᱟᱜ ᱚᱥᱟᱱᱛᱤ, ᱥᱚᱝᱥᱟᱨ ᱨᱮᱱᱟᱜ ᱦᱚᱸ ᱚᱥᱟᱱᱛᱤ ᱦᱩᱭᱩᱜᱼᱟ᱾ ᱡᱟᱦᱟᱸᱭ ᱦᱤᱡᱩᱜ ᱠᱟᱱᱟ ᱩᱱᱤᱭᱟᱜ ᱡᱟᱹᱛ ᱯᱟᱹᱨᱤᱥ ᱫᱚ ᱪᱮᱫ ᱦᱩᱭᱩᱜᱼᱟ, ᱚᱱᱟᱢ ᱩᱭᱦᱟᱹᱨ ᱟᱠᱟᱫᱟ? ᱩᱱᱤ ᱫᱚ ᱤᱧᱟᱹᱜ ᱡᱟᱹᱛ ᱫᱷᱚᱨᱚᱢ ᱨᱮ ᱛᱟᱦᱮᱱᱟ, ᱤᱧᱟᱹᱜ ᱯᱟᱹᱨᱤᱥ ᱛᱮᱭ ᱯᱟᱹᱨᱤᱥᱚᱜᱼᱟ᱾ ᱛᱟᱦᱞᱮ ᱠᱩᱸᱣᱟᱨᱤ ᱢᱟᱹᱭ, ᱪᱮᱫ ᱮᱢ ᱞᱟᱹᱭ ᱮᱫᱟ? ᱱᱚᱣᱟ ᱨᱮ ᱟᱢᱟᱜ ᱢᱚᱛ ᱢᱮᱱᱟᱜᱼᱟ ᱥᱮ ᱵᱟᱹᱱᱩᱜᱼᱟ? ᱱᱚᱣᱟ ᱪᱷᱟᱰᱟ ᱮᱴᱟᱜ ᱦᱚᱨ ᱰᱟᱦᱟᱨ ᱦᱚᱸ ᱛᱚ ᱯᱟᱸᱡᱟᱛᱮ ᱵᱟᱝ ᱧᱟᱢᱚᱜ ᱠᱟᱱᱟ᱾ ᱱᱚᱣᱟ ᱫᱚ ᱵᱟᱲᱟᱭ ᱠᱟᱜ ᱢᱮ ᱠᱩᱸᱣᱟᱨᱤ ᱢᱟᱹᱭ, ᱢᱟᱹᱱᱢᱤ ᱡᱚᱱᱚᱢ ᱫᱚ ᱦᱩᱭᱩᱜ ᱠᱟᱱᱟ ᱟᱹᱰᱤ ᱥᱚᱨᱮᱥ ᱡᱚᱱᱚᱢ᱾ ᱡᱤᱭᱚᱱ ᱨᱮᱱᱟᱜ ᱢᱩᱪᱟᱹᱫ ᱫᱷᱟᱹᱵᱤᱡ ᱥᱩᱞᱩᱠ ᱛᱮ ᱨᱟᱹᱥᱠᱟᱹ ᱛᱮ ᱠᱷᱟᱸᱰᱟᱣ ᱜᱮ ᱦᱩᱭᱩᱜ ᱠᱟᱱᱟ ᱢᱟᱹᱱᱢᱤ ᱡᱚᱱᱚᱢ ᱨᱮᱱᱟᱜ ᱥᱚᱨᱮᱥ ᱥᱤᱨᱯᱟᱹ᱾ ᱚᱱᱟᱛᱮ ᱟᱫᱷᱟ ᱫᱤᱱ ᱨᱮ ᱱᱚᱝᱠᱟ ᱠᱟᱛᱮ ᱡᱤᱭᱚᱱ ᱱᱟᱥᱟᱣ ᱫᱚ ᱴᱷᱤᱠ ᱵᱟᱝ ᱵᱩᱜᱤᱭᱟ᱾ ᱚᱱᱟ ᱫᱚ ᱢᱟᱹᱱᱢᱤ ᱡᱚᱱᱚᱢ ᱨᱮᱱᱟᱜ ᱟᱹᱰᱤ ᱢᱟᱨᱟᱝ ᱯᱟᱯ᱾ ᱛᱟᱦᱞᱮ ᱠᱩᱸᱣᱟᱨᱤ ᱢᱟᱹᱭ, ᱢᱚᱛ ᱜᱮᱛᱚ᱾ ᱢᱮᱱᱠᱷᱟᱱ ᱫᱤᱫᱤ, ᱤᱧ ᱫᱚ ᱪᱮᱫ ᱤᱧ ᱞᱟᱹᱭᱟ? ᱚᱠᱟ ᱥᱮᱫ ᱤᱧ ᱛᱟᱲᱟᱢᱟ, ᱵᱩᱡᱷᱟᱹᱣ ᱛᱮ ᱵᱟᱹᱧ ᱵᱩᱡᱷᱟᱹᱣ ᱧᱟᱢᱮᱫᱼᱟ᱾ ᱫᱤᱫᱤ, ᱟᱹᱵᱤᱱ ᱜᱮᱵᱤᱱ ᱦᱩᱭᱩᱜ ᱠᱟᱱᱟ ᱤᱧᱟᱹᱜ ᱫᱚᱦᱲᱟ ᱡᱤᱭᱚᱱ ᱨᱮᱱ ᱟᱭᱳ ᱵᱟᱵᱟ᱾ ᱟᱹᱵᱤᱱ ᱡᱟᱦᱟᱸ ᱜᱮᱵᱤᱱ ᱢᱮᱱᱟ, ᱚᱱᱟᱜᱤᱧ ᱢᱚᱛᱟ᱾ ᱛᱟᱦᱞᱮ ᱤᱧᱟᱹᱜ ᱦᱩᱰᱤᱧ ᱦᱩᱰᱤᱧ ᱜᱷᱟᱨᱚᱸᱡᱽ ᱛᱟᱞᱟᱨᱮ ᱱᱟᱯᱟᱭ ᱛᱮ ᱵᱩᱜᱤ ᱞᱮᱱ ᱢᱮ᱾ ᱤᱱᱟᱹ ᱛᱟᱭᱱᱚᱢ ᱟᱵᱚ ᱱᱚᱣᱟ ᱠᱷᱮᱨᱣᱟᱞ ᱥᱟᱶᱛᱟ ᱛᱟᱞᱟᱨᱮ ᱥᱟᱶᱛᱟ ᱨᱮᱱᱟᱜ ᱥᱮᱨᱣᱟ ᱞᱮᱠᱟᱛᱮ ᱡᱟᱸᱠ ᱡᱚᱢᱚᱠ ᱟᱛᱮ ᱛᱤᱛᱤ ᱥᱟᱯᱟᱵ ᱠᱟᱛᱮᱧ ᱵᱟᱦᱟ ᱥᱟᱶᱦᱟ ᱠᱟᱵᱮᱱᱟ᱾ ᱠᱟᱸᱥᱟᱭ ᱠᱩᱸᱣᱟᱨᱤ, ᱱᱤᱭᱟᱹ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱠᱤᱭᱟᱹ ᱯᱩᱥᱯᱚᱞᱚᱛᱟ ᱢᱩᱨᱢᱩ, ᱠᱟᱸᱥᱟᱭ ᱜᱳᱣᱩᱨ ᱪᱚᱱᱫᱨᱚ ᱢᱩᱨᱢᱩ, ᱠᱩᱸᱣᱟᱨᱤ ᱨᱟᱥᱢᱩᱱᱤ ᱢᱩᱨᱢᱩ ᱟᱨ ᱰᱟᱠᱛᱟᱨ ᱨᱮᱫᱚ ᱥᱟᱦᱮᱵ ᱨᱟᱢ ᱢᱩᱨᱢᱩ᱾ ᱚᱞ ᱟᱠᱟᱫᱟᱭ ᱦᱤᱨᱟᱹᱞᱟᱞ ᱥᱚᱨᱮᱱ, ᱥᱟᱰᱮ ᱡᱚᱲᱟᱣ ᱨᱮᱫᱚ ᱨᱟᱢᱚᱱ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱟᱠᱟᱥᱵᱟᱱᱤ ᱠᱳᱞᱠᱟᱛᱟ᱾ ᱟᱨᱦᱚᱸ 5 ᱢᱤᱱᱤᱴ ᱛᱟᱭᱱᱚᱢ ᱠᱷᱚᱱ ᱩᱪᱷᱟᱹᱱᱚᱜᱼᱟ ᱥᱟᱱᱛᱟᱲᱤ ᱟᱠᱷᱲᱟ᱾